ᱜᱮ᱾ ᱟᱨ ᱵᱟᱠᱷᱟᱱ ᱥᱚᱧᱡᱚᱭ ᱫᱚ ᱛᱮᱦᱮᱧ ᱦᱚᱸᱭ ᱟᱹᱲᱤᱥᱚᱜᱼᱟ᱾ ᱵᱟᱡᱟᱨ ᱠᱟᱹᱢᱤ ᱫᱚ ᱟᱲᱟᱜ ᱛᱟᱢᱟ, ᱵᱟᱡᱟᱨ ᱠᱟᱹᱢᱤ ᱫᱚ ᱟᱲᱟᱜ ᱛᱟᱢᱟ᱾ ᱢᱟᱱᱟ ᱠᱚᱣᱟ ᱠᱚ, ᱨᱟᱹᱥᱠᱟᱹ ᱨᱩᱣᱟᱹ ᱜᱤᱧ ᱵᱩᱡᱷᱟᱹᱣᱟ᱾ ᱟᱨ ᱡᱩᱫᱤ ᱟᱯᱮ ᱵᱟᱡᱟᱨ ᱠᱟᱹᱢᱤ ᱪᱟᱞᱟᱜ ᱠᱷᱟᱱ, ᱚᱠᱚᱭ ᱠᱚ ᱴᱟᱴᱠᱟ ᱫᱟᱜ ᱢᱟᱹᱰᱤ ᱮᱢᱟᱹᱧᱟ ᱠᱚ, ᱚᱠᱚᱭ ᱴᱟᱴᱠᱟ ᱫᱟᱜ ᱢᱟᱹᱰᱤ ᱮᱢᱟᱹᱧᱟ? ᱵᱟᱡᱟᱨ ᱠᱟᱹᱢᱤ ᱵᱟᱹᱧ ᱥᱮᱱᱚᱜᱼᱟ᱾ ᱤᱧ ᱵᱟᱹᱧ ᱥᱮᱱ ᱞᱮᱱ ᱠᱷᱟᱱ ᱪᱮᱫ ᱵᱟᱯᱟ ᱟᱢᱮᱢ ᱱᱟᱞᱦᱟ ᱟᱹᱜᱩᱭᱟ? ᱤᱧ ᱱᱟᱞᱦᱟᱭᱟ ᱢᱮᱱᱛᱮ ᱟᱯᱮ ᱟᱯᱟ ᱦᱚᱯᱚᱱ ᱵᱚᱨᱥᱚ ᱪᱟᱠ ᱫᱩᱲᱩᱵ ᱠᱟᱛᱮ ᱯᱮ ᱡᱚᱢᱮᱜᱼᱟ᱾ ᱟᱨ ᱤᱧ ᱵᱟᱡᱟᱨ ᱠᱟᱹᱢᱤ ᱢᱟᱱᱟᱧ ᱠᱟᱱᱟ᱾ ᱵᱟᱝᱟ, ᱤᱧ ᱫᱚᱧ ᱥᱮᱱᱚᱜ ᱜᱮᱭᱟ ᱟᱨᱤᱧ ᱥᱮᱱᱚᱜ ᱜᱮᱭᱟ᱾ ᱵᱟᱡᱟᱨ ᱠᱟᱹᱢᱤ ᱪᱟᱞᱟᱣᱮᱱᱟ, ᱮᱵᱟᱨ ᱫᱚ ᱦᱩᱰᱤᱧ ᱦᱩᱰᱤᱧ ᱡᱚᱜᱤᱱᱟᱨ ᱡᱤᱱᱤᱥ, ᱦᱩᱰᱤᱧ ᱦᱩᱰᱤᱧ ᱜᱮ ᱠᱤᱨᱟ ᱠᱟᱱᱟᱭ, ᱟᱨ ᱩᱱᱠᱤᱱᱟᱜ ᱠᱟᱛᱷᱟ ᱦᱚᱸ ᱵᱟᱭ ᱟᱸᱡᱚᱢᱟ᱾ ᱟᱯᱮ ᱦᱤᱡᱩᱜ ᱪᱟᱞᱟᱜ ᱜᱮᱭᱟ ᱚᱲᱟᱜ ᱛᱮ᱾ ᱱᱚᱣᱟ ᱜᱟᱹᱰᱤ ᱛᱮᱞᱮ ᱯᱟᱨᱚᱢ ᱮᱱᱟ ᱯᱟᱪᱷᱮ? ᱟᱯᱮ ᱞᱟᱜᱮ ᱫᱤᱱ᱾ ᱟᱢ ᱫᱚ ᱛᱮᱦᱮᱧ ᱵᱟᱡᱟᱨ ᱠᱟᱹᱢᱤ ᱪᱟᱞᱟᱜ ᱠᱟᱱᱟ? ᱭᱳ, ᱵᱟᱵᱟ ᱟᱹᱰᱤ ᱥᱚᱠᱛᱚ ᱚᱲᱟᱜ ᱨᱮ ᱨᱩᱣᱟᱹᱜ ᱠᱟᱱᱟ ᱟᱨ ᱛᱮᱦᱮᱧ ᱫᱚ ᱵᱟᱡᱟᱨ ᱠᱟᱹᱢᱤ ᱟᱞᱚᱜᱼᱟ᱾ ᱛᱤᱱᱟᱹᱜ ᱜᱟᱱ ᱴᱟᱠᱟ ᱯᱩᱭᱥᱟᱹ ᱠᱚᱢ ᱫᱚᱦᱚ ᱟᱠᱟᱫ ᱠᱷᱟᱱ ᱭᱳ, ᱵᱟᱵᱟ ᱢᱮᱰᱤᱠᱮᱞ ᱥᱮᱫ ᱵᱚ ᱤᱫᱤᱭᱟ᱾ ᱟᱨ ᱭᱳ, ᱛᱮᱦᱮᱧ ᱫᱚ ᱠᱟᱹᱢᱤ ᱫᱚᱢ ᱟᱞᱚᱣᱟᱜ ᱜᱮᱭᱟ᱾ ᱵᱮᱴᱟ, ᱴᱟᱠᱟ ᱯᱩᱭᱥᱟᱹ ᱫᱚ ᱡᱚᱜ ᱠᱟᱱᱟ᱾ ᱩᱱᱤ ᱫᱚ ᱟᱢ ᱦᱚᱸ ᱵᱟᱹᱧ ᱢᱮᱛᱟᱫᱮᱭᱟ, ᱦᱟᱱᱟ ᱟᱦᱟᱨ ᱞᱟᱛᱟᱨ ᱢᱟᱨᱟᱝ ᱵᱷᱮᱲᱚ ᱵᱟᱹᱭᱥᱟᱹᱣᱟ ᱢᱮᱱᱛᱮ᱾ ᱤᱧᱟᱹᱜ ᱠᱟᱛᱷᱟ ᱢᱟ ᱱᱟᱥᱮᱱᱟᱜ ᱦᱚᱸ ᱵᱟᱭ ᱠᱮᱥᱚ ᱢᱟᱱᱟ᱾ ᱭᱳ! ᱤᱧ ᱴᱟᱠᱟ ᱯᱩᱭᱥᱟᱹ ᱫᱚ ᱠᱚᱭ ᱠᱟᱱᱟ᱾ ᱵᱮᱴᱟ, ᱤᱧ ᱫᱚ ᱴᱟᱠᱟ ᱯᱩᱭᱥᱟᱹ ᱧᱟᱢᱟ ᱚᱠᱟᱨᱮ? ᱭᱳ! ᱵᱚᱸᱜᱟ ᱨᱮ ᱥᱚᱧᱡᱚᱭ ᱠᱚᱱᱴᱨᱟᱠᱴ ᱴᱷᱮᱱ ᱠᱷᱚᱱ 2000 ᱴᱟᱠᱟᱧ ᱩᱫᱷᱟᱹᱨ ᱟᱹᱜᱩ ᱟᱠᱟᱫ᱾ ᱚᱱᱟ ᱜᱮᱛᱚ ᱵᱮᱴᱟ ᱛᱮᱦᱮᱧ ᱫᱚ ᱟᱹᱣᱨᱤ ᱦᱟᱞᱟ ᱦᱩᱭᱩᱜᱼᱟ᱾ ᱟᱨ ᱴᱟᱠᱟᱧ ᱧᱟᱢᱟ ᱚᱠᱟᱨᱮ? ᱵᱮᱴᱟ, ᱭᱳ! ᱛᱮᱦᱮᱧ ᱤᱧ ᱪᱟᱞᱟᱜ ᱠᱟᱱᱟ ᱟᱨ ᱟᱢ ᱵᱟᱵᱟ ᱫᱚ ᱫᱟᱜ ᱫᱟᱠᱟ ᱟᱹᱵᱤᱱ ᱜᱮ ᱮᱢᱟᱭ ᱵᱤᱱ, ᱦᱳᱭ ᱪᱮ? ᱭᱳ! ᱟᱢ ᱵᱟᱵᱟ ᱡᱟᱹᱥᱛᱤ ᱢᱟ ᱵᱟᱭ ᱨᱩᱣᱟᱹᱜ ᱠᱟᱱᱟ, ᱠᱷᱟᱹᱞᱤ ᱞᱟᱸᱜᱟᱭ ᱵᱩᱡᱷᱟᱹᱣᱮᱫᱼᱟ᱾ ᱭᱳ! ᱵᱟᱵᱟ ᱚᱲᱟᱜ ᱨᱮ ᱨᱩᱣᱟᱹᱜ ᱛᱮ ᱯᱟᱨᱠᱚᱢ ᱨᱮ ᱡᱟᱞᱟ ᱪᱟᱵᱟ ᱠᱟᱱᱟᱭ᱾ ᱟᱢ ᱠᱷᱟᱱᱮᱢ ᱢᱮᱱᱮᱫᱼᱟ ᱪᱮᱫ? ᱱᱟᱥᱮᱱᱟᱜ ᱜᱮ ᱨᱩᱣᱟᱹᱜ ᱠᱟᱱᱟᱭ᱾ ᱚᱠᱟ ᱠᱚᱨᱮ ᱪᱚ ᱱᱟᱞᱦᱟᱢ ᱪᱟᱞᱟᱜ ᱠᱟᱱᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱵᱮᱴᱟ ᱵᱟᱢ ᱵᱟᱲᱟᱭ ᱜᱮᱭᱟ᱾ ᱟᱢ ᱵᱟᱵᱟ ᱫᱟᱠᱟ ᱠᱚ ᱵᱟᱭ ᱡᱚᱢ ᱟᱠᱟᱫ ᱛᱮ ᱞᱟᱸᱜᱟᱭ ᱵᱩᱡᱷᱟᱹᱣᱮᱫᱼᱟ᱾ ᱮ ᱵᱮᱴᱟ, ᱚᱱᱟ ᱵᱟᱲᱜᱮ ᱨᱮᱱᱟᱜ ᱡᱚᱡᱚ ᱩᱞᱤᱧ ᱨᱟᱥᱮ ᱟᱠᱟᱫ᱾ ᱚᱱᱟ ᱥᱟᱞᱟᱜ ᱜᱮ ᱟᱢ ᱵᱟᱵᱟ ᱫᱟᱠᱟ ᱮᱢᱟᱦᱟᱭ ᱵᱤᱱ᱾ ᱠᱤᱪᱷᱩ ᱜᱟᱱ ᱫᱟᱠᱟᱭ ᱡᱚᱢ ᱞᱮᱠᱷᱟᱱ ᱟᱢ ᱵᱟᱵᱟ ᱦᱚᱲᱢᱚ ᱨᱮ ᱫᱟᱲᱮ ᱪᱚᱸᱫᱟᱭᱟ᱾ ᱭᱳ! ᱟᱨ ᱫᱟᱲᱮ ᱦᱮᱡ ᱞᱮᱱᱠᱷᱟᱱ ᱟᱡ ᱦᱚᱸᱭ ᱵᱮᱥᱚᱜᱼᱟ᱾ ᱢᱟ ᱛᱚᱵᱮ ᱵᱮᱴᱟ, ᱤᱧ ᱦᱚᱸᱧ ᱪᱟᱞᱟᱜ ᱠᱟᱱᱟ᱾ ᱭᱳ! ᱭᱳ! ᱚᱠᱟ ᱞᱮᱠᱟᱱ ᱦᱚᱲ ᱠᱟᱱᱟᱭ? ᱤᱧ ᱵᱟᱵᱟ ᱠᱷᱟᱱ ᱚᱲᱟᱜ ᱨᱮ ᱨᱩᱣᱟᱹᱜ ᱠᱟᱱᱟ ᱥᱟᱲᱟᱣ ᱥᱟᱲᱟᱣ᱾ ᱟᱡ ᱠᱷᱟᱱ ᱫᱚ ᱵᱟᱡᱟᱨ ᱠᱟᱹᱢᱤ ᱫᱟᱹᱲ ᱤᱫᱤ ᱠᱟᱱᱟ ᱥᱟᱲᱟᱣ ᱥᱟᱲᱟᱣ᱾ ᱴᱷᱤᱠ ᱜᱮᱭᱟ ᱭᱳ, ᱱᱤᱭᱟᱹ ᱫᱷᱟᱣ ᱡᱩᱫᱤ ᱤᱧ ᱵᱟᱵᱟ ᱡᱟᱦᱟᱱᱟᱜ ᱪᱤᱠᱟᱹ ᱠᱟᱱᱟ ᱢᱮᱱᱠᱷᱟᱱ ᱱᱚᱣᱟ ᱚᱲᱟᱜ ᱜᱮ ᱵᱟᱝ ᱥᱩᱨ ᱦᱚᱪᱚ ᱟᱢᱟ᱾ ᱦᱚᱸ, ᱦᱚᱸ, ᱱᱚᱣᱟ ᱚᱲᱟᱜ ᱜᱮ ᱵᱟᱝ ᱥᱩᱨ ᱦᱚᱪᱚ ᱟᱢᱟ᱾ ᱟᱞᱟᱝ ᱢᱟ ᱫᱤᱱ ᱜᱮ ᱱᱚᱜᱼᱚᱭ ᱵᱟᱡᱟᱨ ᱠᱟᱹᱢᱤ ᱞᱟᱝ ᱦᱤᱡᱩᱜ ᱠᱟᱱᱟ᱾ ᱟᱫᱚ ᱢᱟᱥᱮ ᱟᱢ ᱫᱚ ᱵᱟᱡᱟᱨ ᱠᱟᱹᱢᱤ ᱨᱮ ᱱᱟᱣᱟ ᱜᱟᱛᱮ ᱠᱚᱫᱚᱢ ᱧᱟᱢ ᱟᱠᱟᱱᱟ ᱥᱮ ᱵᱟᱝ ᱱᱟ? ᱤᱧ ᱫᱚ ᱪᱮᱫ ᱱᱚᱝᱠᱟᱱ ᱠᱟᱛᱷᱟᱢ ᱢᱤᱛᱟᱹᱧ ᱠᱟᱱᱟ? ᱞᱟᱡᱟᱣ ᱵᱟᱢ ᱵᱩᱡᱷᱟᱹᱣᱮᱫᱼᱟ? ᱪᱟᱵᱟᱜ ᱠᱟᱱᱟ᱾ ᱟᱢ ᱡᱟᱦᱟᱸ ᱞᱮᱠᱟᱢ ᱠᱩᱲᱤ ᱟᱠᱟᱱᱟ ᱥᱮ, ᱱᱟᱥᱮ ᱠᱟᱲᱟᱧ ᱦᱚᱸ ᱱᱤᱱᱟᱹ ᱞᱮᱠᱟ ᱜᱮ ᱥᱟᱱᱟᱭᱤᱧᱟ᱾ ᱟᱢᱟᱜ ᱟᱲᱟᱝ ᱡᱟᱦᱟᱸᱭ ᱟᱸᱡᱚᱢ ᱞᱮᱠᱷᱟᱱ ᱥᱮ, ᱱᱟᱥᱮ ᱠᱟᱲᱟᱧ ᱦᱚᱸ ᱚᱱᱠᱟ ᱜᱮ ᱥᱟᱱᱟᱭᱤᱧᱟ᱾ ᱢᱮᱫ ᱨᱮ, ᱢᱩᱴᱷᱟᱹᱱ ᱨᱮ, ᱨᱩᱯ ᱨᱮ, ᱜᱩᱱ ᱨᱮ ᱪᱮᱫ ᱛᱮᱦᱚᱸ ᱵᱟᱢ ᱠᱚᱢᱟ ᱱᱟ᱾ ᱨᱮᱸᱜᱮᱡ ᱦᱚᱲ ᱵᱟᱡᱟᱨ ᱱᱟᱞᱦᱟ ᱥᱮᱱ ᱠᱟᱛᱮ ᱡᱟᱹᱛᱤ ᱫᱷᱚᱨᱚᱢ ᱥᱮᱵᱟ ᱥᱚᱲᱚ ᱠᱚᱫᱚ ᱵᱟᱹᱧ ᱵᱟᱠᱚ ᱵᱟᱰᱟᱭᱟ᱾ ᱡᱟᱹᱛᱤ ᱱᱟᱢᱟ ᱡᱟᱹᱛᱤ, ᱫᱷᱚᱨᱚᱢ ᱱᱟᱢᱟ ᱠᱚᱨᱚᱢ᱾ ᱮ ᱱᱟ ᱢᱤᱨᱩ ᱢᱟᱹᱭ, ᱟᱢ ᱫᱚ ᱪᱮᱫ ᱵᱟᱢ ᱵᱟᱰᱟᱭᱟ? ᱚᱱᱮ ᱠᱟᱛᱷᱟ ᱨᱮᱠᱚ ᱢᱮᱱᱟ, ᱡᱚᱢ ᱠᱷᱟᱱ ᱫᱚᱢ ᱡᱤᱨᱟᱹ ᱢᱮ ᱟᱨ ᱠᱟᱹᱢᱤ ᱠᱷᱟᱱ ᱫᱚᱢ ᱯᱩᱨᱟᱹᱣ ᱢᱮ᱾ ᱞᱟᱜᱮ ᱫᱷᱟᱨᱟ ᱞᱟᱝ ᱥᱮᱱ ᱞᱮᱱ ᱜᱮ, ᱵᱟᱠᱷᱟᱱ ᱦᱟᱸᱜ ᱥᱚᱧᱡᱚᱭ ᱠᱚᱱᱴᱨᱟᱠᱴ ᱫᱚ ᱫᱚᱢᱮ ᱟᱹᱲᱤᱥᱚᱜᱼᱟᱭ᱾ ᱫᱮᱞᱟ ᱞᱟᱜᱮ᱾ ᱱᱤᱭᱟᱹ ᱛᱟᱭᱚᱢ ᱠᱟᱹᱴᱤᱡ ᱟᱪᱪᱷᱟ, ᱚᱱᱠᱟ ᱜᱮ ᱟᱫᱚ ᱞᱮᱵᱚᱨ ᱠᱚ ᱵᱟᱠᱚ ᱦᱮᱡ ᱜᱚᱫ ᱞᱮᱱᱟ, ᱤᱧ ᱦᱚᱸ ᱚᱱᱟ ᱚᱴᱳ ᱛᱤᱧ ᱦᱚᱸ, ᱥᱟᱨ, ᱦᱤᱡᱩᱜ ᱠᱟᱱᱟ, ᱦᱤᱡᱩᱜ ᱠᱟᱱᱟ᱾ ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱟᱹᱞᱤᱧ ᱱᱟᱜ ᱦᱟᱸᱰᱮ ᱱᱟᱜ ᱞᱤᱧ ᱠᱟᱹᱢᱤ ᱦᱟᱛᱟᱲᱮᱜᱼᱟ, ᱟᱨ ᱡᱟᱦᱟᱸ ᱛᱤᱱᱟᱹᱜ ᱱᱟᱜ ᱞᱮᱵᱚᱨ ᱠᱚ ᱢᱮᱱᱟᱜ ᱠᱚᱣᱟ, ᱩᱱᱠᱩ ᱡᱚᱛᱚ ᱞᱤᱧ ᱤᱫᱤᱭᱮᱫ ᱠᱚᱣᱟ ᱱᱟᱜ, ᱟᱨ ᱵᱟᱹᱠᱤ ᱟᱹᱵᱤᱱ ᱱᱚᱰᱮ ᱵᱟᱫ ᱵᱟᱹᱠᱤ ᱠᱟᱛᱷᱟ᱾ ᱦᱳᱭ, ᱦᱳᱭ᱾ ᱴᱷᱤᱠ ᱜᱮᱭᱟ᱾ ᱵᱟᱝᱟ ᱥᱟᱨ᱾ ᱟᱨ ᱴᱷᱤᱠ ᱜᱮᱭᱟ ᱥᱟᱨ, ᱟᱹᱵᱤᱱ ᱡᱟᱦᱟᱸ ᱦᱤᱞᱳᱜ ᱵᱤᱱ ᱢᱮᱱ ᱟᱠᱟᱫ ᱞᱤᱧᱟ, ᱟᱹᱞᱤᱧ ᱛᱤᱥ ᱞᱤᱧ ᱞᱟᱹᱭ ᱟᱠᱟᱫ ᱵᱤᱱ ᱛᱮ? ᱦᱳᱭ, ᱯᱟᱹᱨᱣᱟᱹ ᱵᱚᱛᱚᱞᱮ ᱮᱢᱟᱢ ᱠᱟᱱ ᱫᱚ ᱪᱮᱫᱟᱜ ᱮᱢ ᱞᱟᱹᱭᱟ? ᱪᱮ ᱚᱲᱟᱜ ᱨᱮ ᱪᱮᱫ ᱠᱚ ᱢᱮᱱᱟᱜ ᱠᱟᱜ? ᱵᱟᱝᱟ ᱥᱚᱧᱡᱚᱭ᱾ ᱟᱡ ᱡᱟᱶᱟᱭ ᱨᱩᱣᱟᱹᱜ ᱠᱟᱱᱟᱭ᱾ ᱢᱮᱱᱠᱷᱟᱱ ᱟᱢ ᱢᱟᱢ ᱵᱟᱰᱟᱭ ᱜᱮᱭᱟ, ᱤᱧ ᱫᱚ ᱢᱤᱫᱴᱟᱝ ᱥᱟᱱᱛᱟᱲ ᱵᱟᱹᱦᱩ ᱠᱩᱲᱤ, ᱟᱨ ᱟᱢ ᱫᱚ ᱢᱤᱫᱴᱟᱝ ᱠᱚᱲᱟ᱾ ᱟᱢ ᱪᱮᱫ ᱮᱢ ᱢᱮᱱᱟ? ᱛᱮᱦᱮᱧ ᱱᱚᱣᱟ ᱪᱮᱫ ᱞᱮᱠᱟᱢ ᱢᱮᱱ ᱫᱟᱲᱮᱭᱟᱜ ᱠᱟᱱᱟ? ᱟᱢ ᱵᱟᱡᱮ ᱠᱟᱛᱷᱟ᱾ ᱚᱠᱚᱭ ᱚᱠᱟ ᱦᱤᱞᱳᱜ ᱪᱮᱫ ᱢᱮᱱᱟ? ᱛᱤᱥ ᱦᱚᱸ ᱵᱟᱝ ᱢᱮᱱ ᱠᱟᱜ ᱠᱩᱲᱤ᱾ ᱛᱮᱦᱮᱧ ᱜᱚᱴᱟ ᱥᱤᱧ ᱠᱟᱹᱢᱤᱭᱟ ᱟᱨ ᱫᱤᱱᱟᱹ ᱧᱤᱫᱟᱹ ᱠᱟᱹᱢᱤᱭᱟ᱾ ᱟᱢ ᱤᱫᱤ ᱢᱮ ᱥᱤᱧ ᱟᱨ ᱜᱟᱹᱰᱤ ᱢᱚᱴᱚᱨ ᱛᱮ ᱜᱚᱴᱟ ᱵᱟᱡᱟᱨ ᱥᱮᱱ ᱠᱩᱲᱤ᱾ ᱥᱤᱧ ᱨᱮᱜᱮ ᱥᱤᱧ ᱡᱚᱢ ᱟᱨ ᱥᱚᱧᱡᱚᱭ? ᱮᱠᱫᱚᱢ ᱴᱷᱤᱠ᱾ ᱟᱨ ᱜᱟᱯᱟ ᱫᱚ ᱜᱟᱛᱮ ᱥᱟᱞᱟᱜ ᱚᱲᱟᱜ ᱤᱧ ᱥᱮᱱᱚᱜᱼᱟ, ᱦᱳᱭ ᱥᱮ? ᱦᱚᱸ, ᱜᱟᱛᱮ ᱠᱩᱲᱤ ᱥᱟᱞᱟᱜ ᱜᱟᱯᱟ ᱚᱲᱟᱜ ᱥᱮᱱ ᱢᱮ᱾ ᱟᱨ ᱩᱱᱤ ᱟᱢ ᱟᱹᱰᱤ ᱵᱮᱥ ᱤᱧ ᱥᱮᱱᱚᱜᱼᱟ᱾ ᱟᱯᱮ ᱢᱟ ᱱᱚᱝᱠᱟᱱ ᱡᱤᱱᱤᱥ ᱢᱟ ᱛᱤᱥ ᱦᱚᱸ ᱵᱟᱝ ᱞᱟᱜᱟᱣ ᱟᱠᱟᱫ ᱥᱮ᱾ ᱤᱧ ᱛᱮᱦᱮᱧ ᱟᱢ ᱟᱹᱰᱤ ᱵᱚᱲᱦᱤᱭᱟ ᱡᱤᱱᱤᱥ ᱢᱮᱛᱟᱢᱟ᱾ ᱟᱨ ᱢᱤᱫᱴᱟᱝ ᱡᱤᱱᱤᱥ ᱟᱢ ᱞᱟᱹᱜᱤᱫ ᱟᱹᱜᱩ ᱟᱠᱟᱫ᱾ ᱟᱹᱰᱤ, ᱦᱮᱸ᱾ ᱩᱱᱤ ᱤᱧᱟᱹᱜ ᱠᱟᱱᱟ, ᱟᱨ ᱤᱧᱟᱹᱜ ᱠᱟᱱᱟ᱾ ᱵᱟᱹᱧ ᱵᱟᱛᱟᱣ ᱠᱟᱛᱮ᱾ ᱠᱳᱨᱳᱱᱟ ᱨᱮᱭᱟᱜ ᱠᱳᱵᱷᱤᱰ ᱪᱮᱫ ᱠᱚ ᱢᱮᱛᱟᱜᱼᱟ? ᱵᱷᱮᱠᱥᱤᱱ᱾ ᱟᱞᱮ ᱦᱚᱸ ᱵᱟᱭ ᱦᱟᱹᱴᱤᱧ ᱧᱚᱜ ᱟᱞᱮ ᱯᱮ᱾ ᱱᱚᱣᱟ ᱫᱚ ᱵᱤᱫᱮᱥᱤ᱾ ᱯᱤᱨᱩᱣᱟ, ᱯᱤᱨᱩᱣᱟ, ᱤᱝᱞᱤᱥ ᱯᱤᱨᱩᱣᱟ᱾ ᱟᱢ ᱫᱚ ᱚᱠᱟ ᱨᱮᱢ ᱧᱮᱞ ᱟᱠᱟᱫ? ᱚ ᱦᱚᱸ, ᱱᱚᱣᱟ ᱜᱮ ᱚᱱᱮ ᱠᱚ ᱢᱮᱛᱟᱜ ᱤᱝᱞᱤᱥ ᱯᱟᱹᱨᱣᱟᱹ᱾ ᱦᱳᱭ, ᱵᱟᱝ ᱜᱮ, ᱤᱱᱰᱤᱭᱟ ᱯᱟᱹᱨᱣᱟᱹ᱾ ᱟᱹᱰᱤ ᱧᱩ ᱠᱟᱱᱟ ᱟᱨ ᱯᱟᱹᱨᱣᱟᱹ ᱧᱩ ᱠᱟᱱᱟ᱾ ᱟᱨ ᱱᱚᱝᱠᱟ ᱠᱚ ᱧᱩ ᱧᱚᱜ ᱞᱮᱱᱟ ᱥᱮ, ᱠᱟᱹᱴᱤᱡ ᱵᱩᱡᱷᱟᱹᱣᱟ᱾ ᱛᱤᱱᱟᱹᱜ ᱮᱢ ᱧᱩ ᱛᱟᱢᱟ? ᱟᱞᱮ ᱠᱚ ᱡᱩᱫᱤ ᱱᱚᱝᱠᱟ ᱫᱚ ᱚᱠᱚᱭ ᱮᱢᱟ ᱞᱮᱭᱟ? ᱟᱨᱮ, ᱟᱢ ᱪᱟᱠᱷᱟ ᱞᱮᱢ ᱥᱮ᱾ ᱩᱞᱤ ᱫᱟᱜ ᱫᱚᱢ ᱡᱚᱨᱚᱭᱟ ᱪᱮ ᱯᱟᱪᱮ? ᱴᱤᱯᱤᱱ ᱨᱮ ᱟᱛᱟᱝ ᱫᱚᱦᱚ ᱠᱟᱜ ᱢᱮ᱾ ᱥᱮᱱᱚᱜᱼᱟ ᱥᱮ ᱪᱮᱫ ᱞᱮᱠᱟ? ᱞᱟᱹᱭ ᱟᱹᱜᱩᱣᱟᱜ ᱵᱤᱱ ᱫᱟᱹᱞ ᱚᱲᱟᱜ᱾ ᱟᱨᱮ, ᱟᱹᱰᱤ ᱵᱷᱟᱹᱜᱤ ᱵᱩᱡᱷᱟᱹᱣᱟ᱾ ᱦᱳᱭ᱾ ᱚᱠᱟ ᱪᱤᱠᱟᱹᱭᱟ, ᱚᱠᱟ ᱞᱮᱠᱟ ᱵᱩᱡᱷᱟᱹᱣᱟ? ᱟᱹᱰᱤ ᱢᱚᱡᱽ ᱵᱩᱡᱷᱟᱹᱜᱼᱟ, ᱟᱹᱰᱤ ᱢᱚᱡᱽ ᱵᱩᱡᱷᱟᱹᱜᱼᱟ ᱧᱩ ᱞᱮᱠᱷᱟᱱ ᱡᱟᱹᱯᱩᱫ ᱜᱮ ᱚᱰᱚᱠᱚᱜᱼᱟ᱾ ᱵᱟᱠᱷᱟᱱ ᱟᱢ ᱢᱟᱲᱟᱝ ᱧᱩᱭ ᱢᱮ, ᱛᱟᱨᱯᱚᱨᱮ ᱤᱧ ᱧᱩᱭᱟ᱾ ᱱᱟᱹᱨᱲᱤ ᱢᱟᱛᱟᱨᱟ ᱵᱟᱭ ᱵᱮᱥ᱾ ᱵᱤᱥ ᱮᱢ ᱠᱟᱱᱟ? ᱟᱨᱮ, ᱵᱤᱥ ᱫᱚ ᱵᱟᱝ ᱠᱟᱱᱟ ᱛᱮ᱾ ᱫᱟᱜ ᱵᱟᱭ ᱢᱮᱥᱟ ᱟᱠᱟᱱᱟ᱾ ᱧᱮᱞ ᱢᱮ᱾ ᱡᱚᱡᱚ ᱜᱚᱴᱟ ᱠᱟᱭ ᱥᱩᱨᱟᱭ ᱢᱮ, ᱡᱚᱡᱚ ᱜᱚᱴᱟ᱾ ᱟᱨᱮ, ᱪᱮᱫ ᱠᱚᱨᱮ ᱪᱟᱠᱷᱱᱟ ᱯᱟᱠᱷᱱᱟ ᱪᱮᱫ ᱦᱚᱸ ᱵᱟᱝ ᱟᱹᱜᱩ ᱠᱮᱭᱟ᱾ ᱟᱪᱪᱷᱟ, ᱛᱚᱲᱮ ᱫᱚ ᱵᱟᱝ, ᱟᱨ ᱛᱚᱲᱮ ᱫᱚ ᱵᱟᱝ, ᱪᱚᱞᱚ᱾ ᱵᱮᱨᱮᱞ ᱢᱟᱹᱨᱤᱪ ᱚᱰᱚᱠ ᱠᱟᱭ ᱢᱮ ᱛᱚ᱾ ᱟᱨ ᱵᱤᱞᱤ ᱵᱤᱞᱟᱹᱛᱤ᱾ ᱥᱚᱧᱡᱚᱭ, ᱚᱱᱮ ᱠᱟᱛᱷᱟ ᱨᱮᱠᱚ ᱢᱮᱱᱟ, ᱵᱟᱹᱨᱩ ᱵᱤᱞᱤᱢ ᱡᱚᱢ ᱠᱷᱟᱱ ᱜᱚᱴᱟ ᱠᱚᱜ ᱜᱮᱭᱟᱢ ᱛᱟᱹᱨᱩᱵ᱾ ᱯᱟᱪᱷᱮ ᱱᱚᱣᱟ ᱧᱩ ᱠᱟᱛᱮᱱ ᱤᱧ ᱫᱩᱧ ᱡᱷᱟᱝᱠᱟ ᱡᱟᱹᱨᱩᱵ᱾ ᱱᱚᱛᱮ, ᱱᱚᱛᱮ ᱫᱩᱞ ᱧᱚᱜ ᱞᱮ ᱢᱮ ᱟᱞᱮ ᱦᱚᱸ᱾ ᱚᱱᱮ ᱱᱟ ᱧᱩ ᱠᱟᱱ᱾ ᱟᱪᱪᱷᱟ, ᱚᱱᱟ ᱜᱤᱫᱽᱨᱟᱹ ᱫᱚ ᱱᱚᱛᱮ ᱢᱮ᱾ ᱵᱩᱡᱷᱟᱹᱣ ᱠᱮᱫ ᱫᱚ, ᱟᱫᱚ ᱛᱚ ᱩᱱᱟᱹᱜ ᱥᱤᱵᱤᱞ ᱠᱟᱱᱟ, ᱢᱟᱥᱮ᱾ ᱥᱚᱧᱡᱚᱭ, ᱱᱟᱥᱮ ᱟᱨ ᱠᱟᱹᱴᱤᱡ ᱮᱢᱟᱦᱟᱹᱧ ᱢᱮ᱾ ᱦᱳᱭ, ᱥᱚᱧᱡᱚᱭ᱾ ᱟᱞᱚ ᱫᱚ ᱪᱮᱫᱟᱜ ᱵᱟᱯᱮ ᱮᱢᱟ ᱞᱤᱧ ᱠᱟᱱᱟ? ᱤᱧ ᱟᱨ ᱞᱟᱹᱭ ᱞᱚᱯᱲᱟ ᱠᱚ ᱵᱮᱱᱟᱣ ᱯᱮ᱾ ᱦᱮᱱᱰᱥᱚᱢ ᱠᱩᱲᱤ, ᱠᱭᱟ ᱠᱟᱨᱮᱜᱟ? ᱥᱟᱹᱨᱤ ᱜᱮ ᱵᱟᱪᱷᱟ, ᱫᱤᱠᱩ ᱠᱚᱣᱟᱜ ᱫᱩᱞᱟᱹᱲ ᱫᱚ ᱱᱩᱱᱟᱹᱜ ᱨᱟᱹᱥᱠᱟᱹ ᱵᱩᱡᱷᱟᱹᱜᱼᱟ᱾ ᱛᱤᱱᱟᱹᱜ ᱟᱹᱜᱩᱣᱟᱢᱟ ᱜᱩᱲᱜᱩᱞᱟᱹ, ᱟᱨ ᱱᱚᱛᱮ ᱨᱚᱥᱜᱩᱞᱟᱹ᱾ ᱛᱤᱱᱟᱹᱜ ᱨᱟᱹᱥᱠᱟᱹ᱾ ᱤᱫᱤ ᱛᱚᱨᱟᱭ ᱛᱮ᱾ ᱱᱚᱣᱟ ᱡᱟᱭᱜᱟ ᱨᱮ ᱡᱟᱦᱟᱸᱭ ᱧᱮᱞ ᱟᱠᱟᱫ ᱜᱮᱭᱟ, ᱥᱮ ᱥᱮᱬᱟ ᱢᱮᱨᱚᱢ ᱞᱟᱫ ᱵᱟᱨᱭᱟ᱾ ᱮᱢᱟᱭ ᱢᱮ, ᱮᱢᱟᱭ ᱢᱮ, ᱮᱢᱟᱭ ᱢᱮ, ᱤᱫᱤ ᱛᱚᱨᱟᱭ ᱢᱮ᱾ ᱟᱨ ᱡᱟᱦᱟᱸᱭ ᱧᱮᱞᱟ ᱥᱮ, ᱚᱱᱟ ᱤᱧ ᱫᱚ ᱢᱩᱨᱜᱷᱟ ᱫᱚ ᱠᱟᱱᱟ᱾ ᱦᱤᱞᱟᱹᱜ ᱠᱟᱱ ᱫᱚ᱾ ᱪᱮᱫᱟᱜ ᱵᱚᱦᱚᱜ ᱟᱹᱪᱩᱨᱚᱜ ᱠᱟᱱᱟ? ᱟᱹᱪᱩᱨ ᱟᱹᱪᱩᱨ ᱜᱤᱧ ᱵᱩᱡᱷᱟᱹᱣᱮᱫ ᱫᱚ᱾ ᱯᱮᱭᱟᱱ ᱟᱹᱪᱩᱨᱚᱜ ᱠᱟᱱᱟ, ᱯᱮᱭᱟᱱ᱾ ᱟᱨᱮ ᱠᱩᱞᱤ ᱯᱟᱜᱽᱞᱤ, ᱟᱨᱮ ᱱᱚᱣᱟ ᱧᱮᱞ ᱠᱟᱛᱮ ᱫᱚ ᱮᱱᱠᱟ ᱜᱮ ᱵᱩᱡᱷᱟᱹᱣᱟ᱾ ᱥᱟᱹᱨᱤ? ᱫᱮᱞᱟ, ᱫᱮᱞᱟ᱾ ᱤᱧ ᱟᱢ ᱜᱟᱛᱮ ᱜᱟᱛᱮ ᱛᱮ ᱤᱫᱤ ᱠᱟᱢᱟ᱾ ᱟᱨ ᱵᱟᱝᱠᱷᱟᱱ ᱦᱚᱵᱚᱨ ᱤᱫᱤ ᱠᱟᱢᱟ ᱠᱩᱞᱤ᱾ ᱟᱨᱮ ᱪᱤᱱᱛᱟ ᱵᱚᱦᱚᱛ ᱴᱷᱤᱠ ᱦᱮ᱾ ᱦᱮᱸ ᱥᱚᱧᱡᱚᱭ, ᱪᱚᱞᱚ ᱥᱮ ᱤᱫᱤ ᱦᱚᱛᱤᱧ ᱢᱮ᱾ ᱦᱮᱸ, ᱪᱚᱞᱚ᱾ ᱟᱹᱵᱤᱱᱟᱜ ᱠᱟᱛᱷᱟ ᱠᱚᱜᱮ ᱩᱭᱦᱟᱹᱨᱚᱜ ᱠᱟᱱᱟ ᱵᱮᱴᱟ, ᱟᱹᱵᱤᱱᱟᱜ ᱠᱟᱛᱷᱟ ᱠᱚᱜᱮ ᱩᱭᱦᱟᱹᱨ ᱠᱟᱱᱟ᱾ ᱵᱟᱵᱟ, ᱦᱳᱭ ᱦᱟᱥᱟ ᱦᱚᱲᱢᱚ, ᱤᱧᱟᱜ ᱠᱟᱛᱷᱟ ᱵᱟᱭ ᱨᱚᱲ ᱠᱟᱱᱟ ᱵᱮᱴᱟ᱾ ᱵᱟᱵᱟ, ᱚᱠᱟ ᱞᱮᱠᱟ, ᱚᱠᱟ ᱞᱮᱠᱟᱭ ᱵᱮᱴᱟ? ᱵᱤᱯᱚᱫ ᱠᱟᱱᱟ᱾ ᱯᱤᱸᱰᱷᱟᱹ ᱡᱮᱴᱟ ᱜᱚᱰᱟ ᱛᱟ ᱵᱮᱴᱟ᱾ ᱵᱟᱵᱟ, ᱵᱟᱵᱟ᱾ ᱤᱧᱟᱜ ᱡᱤᱵᱚᱱ ᱠᱷᱟᱹᱛᱤᱨ ᱵᱤᱱ ᱫᱟᱹᱲ ᱵᱟᱲᱟ ᱠᱟᱱᱟ᱾ ᱭᱟ ᱟᱹᱵᱤᱱ ᱴᱟᱠᱟ ᱯᱩᱭᱥᱟᱹ ᱠᱷᱟᱹᱛᱤᱨ᱾ ᱵᱟᱵᱟ᱾ ᱚᱱᱟ ᱫᱟᱹᱲ ᱵᱟᱲᱟ ᱠᱟᱱᱟᱭ᱾ ᱵᱟᱡᱟᱨ ᱵᱟᱡᱟᱨᱟ ᱵᱮᱴᱟ᱾ ᱡᱟᱹᱛᱤ ᱯᱟᱴᱩᱠ ᱞᱟᱹᱜᱤᱫ ᱵᱮᱴᱟ᱾ ᱵᱟᱵᱟ᱾ ᱵᱮᱴᱟ᱾ ᱵᱟᱧᱪᱟᱜᱼᱟ ᱵᱮᱴᱟ, ᱚᱲᱟᱜ ᱠᱷᱚᱱ ᱵᱤᱱ ᱥᱟᱦᱟ ᱤᱫᱤ ᱞᱤᱧ ᱠᱷᱟᱱ ᱫᱚ ᱵᱩᱜᱤ ᱨᱮᱜᱤᱧ ᱛᱟᱦᱮᱱᱟ ᱯᱟᱞᱮ ᱵᱮᱴᱟ, ᱵᱩᱜᱤ ᱨᱮᱜᱤᱧ ᱛᱟᱦᱮᱱᱟ᱾ ᱵᱟᱵᱟ! ᱴᱷᱤᱠ ᱠᱟᱛᱷᱟ ᱢᱮᱱ᱾ ᱫᱮᱞᱟ ᱵᱚ ᱚᱲᱟᱜ ᱨᱮ ᱠᱟᱹᱡ ᱜᱤᱛᱤᱡ ᱡᱤᱨᱟᱹᱣ ᱧᱚᱜᱚᱜ ᱵᱟ᱾ ᱦᱳᱭ ᱵᱮᱴᱟ᱾ ᱱᱩᱱ ᱢᱟᱨᱟᱝ ᱦᱮᱞ ᱞᱟᱹᱜᱤᱫ ᱪᱟᱞᱟᱜ ᱠᱟᱱ ᱫᱷᱟᱹᱨᱛᱤ, ᱫᱷᱟᱹᱨᱛᱤ ᱡᱟᱞᱟ ᱫᱟᱜ ᱨᱮ ᱞᱟᱹᱣᱲᱤᱭᱟᱹ ᱞᱟᱹᱣᱠᱟᱹ ᱞᱟᱜᱟᱢ ᱫᱚᱢ ᱟᱲᱟᱜ ᱠᱟᱜ᱾ ᱵᱟᱝ ᱫᱚ ᱞᱟᱹᱣᱠᱟᱹ ᱵᱚᱦᱮᱞᱚᱜ ᱠᱟᱱ, ᱵᱟᱝ ᱫᱚ ᱞᱟᱹᱣᱠᱟᱹ ᱰᱚᱵᱚᱞᱚᱜ ᱠᱟᱱ, ᱵᱟᱝ ᱵᱟᱲᱟᱭᱚᱜ ᱠᱟᱱᱟ᱾ ᱦᱟᱭ ᱦᱟᱭ ᱨᱮ ᱫᱷᱟᱹᱨᱛᱤ ᱢᱟᱱᱣᱟ, ᱟᱹᱰᱤ ᱦᱟᱦᱟᱲᱟ ᱜᱮ᱾ ᱥᱤᱢᱟᱹ ᱫᱟᱫᱟ ᱵᱤᱱ ᱵᱷᱟᱹᱵᱤᱛᱚᱜ ᱠᱟᱱᱟ? ᱡᱟᱦᱟᱸᱭ ᱛᱤᱨᱞᱟᱹᱣᱟᱜ ᱠᱟᱛᱷᱟ ᱫᱚ ᱵᱟᱝᱟ ᱵᱩᱴᱩ ᱵᱟᱹᱵᱩ, ᱩᱱᱤ ᱞᱚᱫᱚ ᱫᱟᱫᱟ ᱵᱟᱹᱦᱩᱣᱟᱜ ᱠᱟᱛᱷᱟᱧ ᱩᱭᱦᱟᱹᱨᱚᱜ ᱠᱟᱱᱟ᱾ ᱚ, ᱩᱱᱤᱭᱟᱜ ᱠᱟᱛᱷᱟ? ᱩᱱᱤᱭᱟᱜ ᱠᱟᱛᱷᱟ ᱪᱮᱫ ᱞᱤᱧ ᱞᱟᱹᱭ ᱟᱵᱤᱱᱟ ᱥᱤᱢᱟᱹ ᱫᱟᱫᱟ? ᱩᱱᱤ ᱢᱟ ᱢᱤᱫ ᱫᱤᱱ ᱦᱤᱞᱳᱜ ᱟᱞᱮ ᱠᱟᱹᱢᱤ ᱞᱮ ᱪᱟᱞᱟᱣ ᱞᱮᱱ ᱛᱟᱦᱮᱸ ᱫᱚ᱾ ᱟᱫᱚ ᱟᱹᱠᱤᱱ ᱫᱚ ᱢᱤᱥᱛᱨᱤ ᱟᱞᱮ ᱠᱚᱱᱴᱨᱟᱠᱴ ᱢᱮᱱᱟᱭᱟ, ᱩᱱᱤ ᱠᱚᱱᱴᱨᱟᱠᱴ ᱥᱟᱞᱟᱜ ᱢᱤᱫ ᱴᱷᱮᱱ ᱠᱤᱱ ᱠᱟᱹᱢᱤᱭᱟ᱾ ᱟᱨ ᱟᱹᱞᱤᱧ ᱫᱚ ᱡᱟᱦᱟᱸ ᱛᱤᱱᱟᱹᱜ ᱟᱞᱮ ᱠᱟᱹᱢᱤᱭᱟ ᱠᱚᱲᱟ ᱠᱚᱫᱚ ᱮᱴᱟᱜ ᱨᱮᱠᱤᱱ ᱵᱷᱮᱡᱟ ᱠᱟᱞᱮᱭᱟ, ᱟᱨ ᱟᱹᱠᱤᱱ ᱫᱚ ᱱᱤᱨᱡᱟᱞᱟ ᱠᱤᱱ ᱠᱟᱹᱢᱤᱭᱟ, ᱟᱹᱠᱤᱱ ᱵᱟᱨ ᱦᱚᱲ ᱥᱩᱢᱩᱝ ᱜᱮ᱾ ᱟᱨ ᱟᱹᱠᱤᱱ ᱫᱚ ᱢᱤᱫ ᱴᱷᱮᱱ ᱠᱤᱱ ᱠᱟᱹᱢᱤᱭᱟ? ᱦᱳᱭ ᱥᱤᱢᱟᱹ ᱫᱟᱫᱟ, ᱪᱮᱫ ᱤᱧ ᱞᱟᱹᱭ ᱟᱹᱵᱤᱱᱟ, ᱞᱟᱹᱭ ᱛᱮᱦᱚᱸ ᱟᱹᱵᱤᱱ ᱢᱚᱱᱮ ᱨᱮ ᱫᱩᱠ ᱦᱚᱸᱵᱤᱱ ᱵᱩᱡᱷᱟᱹᱣᱟ, ᱱᱚᱛᱮ ᱡᱤᱣᱤ ᱦᱚᱸᱛᱚ ᱵᱤᱱ ᱠᱟᱛᱚᱨ ᱫᱷᱟᱨᱟ ᱵᱤᱱ ᱵᱩᱡᱷᱟᱹᱣᱟ᱾ ᱚᱱᱟ ᱛᱮᱠᱚ ᱢᱮᱱᱟ, ᱵᱟᱹᱵᱩ, ᱥᱤᱧ ᱵᱮᱲᱟ ᱵᱩᱨᱩ ᱪᱮᱬᱮ ᱠᱚ, ᱢᱟᱨᱟᱝ ᱵᱩᱨᱩ ᱡᱟᱦᱮᱨ ᱟᱭᱳ, ᱢᱚᱬᱮ ᱞᱤᱴᱟᱹ ᱜᱚᱸᱥᱟᱭ ᱠᱚ᱾ ᱫᱷᱚᱨᱚᱢ ᱫᱚ ᱢᱩᱨᱩ ᱢᱮᱥᱟᱭ, ᱦᱩᱲᱩ ᱪᱟᱣᱞᱮ ᱴᱟᱠᱟ ᱯᱩᱭᱥᱟᱹ ᱱᱟᱝ ᱨᱮᱥ ᱫᱚᱢ ᱧᱟᱢᱟ, ᱫᱷᱚᱨᱚᱢ ᱮᱢ ᱦᱤᱲᱤᱧ ᱞᱮᱠᱷᱟᱱ ᱨᱳᱜᱽ ᱟᱡᱟᱨ ᱦᱤᱥᱟᱹ ᱛᱩᱭᱟ ᱜᱮ ᱥᱟᱦᱟ᱾ ᱦᱳᱭ, ᱟᱫᱚ ᱱᱚᱣᱟ ᱠᱟᱛᱷᱟ ᱦᱚᱸ ᱟᱸᱡᱚᱢ ᱛᱚᱨᱟ ᱠᱟᱜ ᱵᱤᱱ, ᱢᱤᱫ ᱫᱤᱱ ᱦᱤᱞᱳᱜ ᱧᱮᱞ ᱟᱠᱟᱫ ᱠᱤᱱᱟ ᱢᱮᱫ ᱥᱟᱢᱱᱟ ᱨᱮ, ᱩᱱᱤ ᱢᱤᱥᱛᱨᱤ ᱥᱟᱞᱟᱜ ᱟᱹᱠᱤᱱ ᱫᱚ ᱢᱤᱫ ᱴᱷᱮᱱ ᱟᱡᱤᱡ ᱱᱤᱡᱚᱨ ᱦᱮᱨᱮᱞ ᱞᱮᱠᱟ ᱢᱟᱱᱟᱣ ᱠᱟᱛᱮᱱ ᱟᱡᱟᱜ ᱟᱹᱭᱴᱷᱟᱹ ᱫᱟᱠᱟ ᱦᱚᱸᱠᱤᱱ ᱦᱟᱹᱯᱟᱹᱴᱤᱧ ᱠᱟᱱᱟ, ᱟᱨᱠᱤᱱ ᱟᱯᱟᱪᱚᱝ ᱠᱟᱱᱟ᱾ ᱟᱡᱟᱜ ᱟᱹᱭᱴᱷᱟᱹ ᱫᱟᱠᱟ ᱦᱚᱸᱠᱤᱱ ᱦᱟᱹᱯᱟᱹᱴᱤᱧ ᱠᱟᱱᱟ? ᱚᱱᱟ ᱫᱚ ᱟᱹᱰᱤ ᱥᱟᱹᱨᱤ ᱠᱟᱛᱷᱟ ᱜᱤᱧ ᱞᱟᱹᱭ ᱟᱹᱵᱤᱱ ᱠᱟᱱᱟ᱾ ᱟᱨᱦᱚᱸ ᱢᱤᱫ ᱫᱤᱱ ᱦᱤᱞᱳᱜ, ᱚᱱᱟ ᱫᱚᱥᱟᱨ ᱦᱤᱞᱳᱜ ᱟᱨᱦᱚᱸ ᱩᱱᱤ ᱠᱚᱱᱴᱨᱟᱠᱴ ᱡᱟᱦᱟᱸ ᱛᱤᱱᱟᱹᱜ ᱯᱩᱭᱥᱟᱹᱭ ᱠᱟᱢᱟᱣ ᱟᱠᱟᱫ, ᱡᱮ ᱠᱟᱢᱟᱣ ᱠᱟᱹᱢᱤ ᱦᱚᱪᱚᱭᱮᱫ ᱠᱚᱣᱟᱭ, ᱡᱟᱦᱟᱸ ᱛᱤᱱᱟᱹᱜ ᱚᱱᱟ ᱩᱠᱩᱨᱤᱭᱟᱹ ᱯᱩᱭᱥᱟᱹ, ᱵᱟᱰᱟᱭ ᱜᱮᱭᱟᱵᱤᱱ, ᱚᱱᱟᱛᱮ ᱡᱚᱛᱚ ᱯᱟᱹᱨᱣᱟᱹᱭ ᱟᱹᱜᱩᱭᱟ ᱟᱨ ᱡᱤᱞ ᱪᱟᱠᱷᱱᱟ ᱯᱩᱨᱟᱹ ᱠᱤᱱ ᱢᱤᱫ ᱴᱷᱮᱱ ᱢᱤᱫᱴᱟᱝ ᱜᱤᱞᱟᱹᱥ ᱨᱮ ᱯᱩᱨᱟᱹ ᱠᱤᱱ ᱧᱩᱭᱮᱫᱼᱟ᱾ ᱢᱤᱫᱴᱟᱝ ᱜᱤᱞᱟᱹᱥ ᱨᱮᱠᱤᱱ ᱧᱩᱭᱮᱫᱼᱟ? ᱦᱳᱭ ᱥᱤᱢᱟᱹ ᱫᱟᱫᱟ᱾ ᱮᱱᱠᱷᱟᱱ ᱛᱚ ᱱᱩᱭ ᱵᱟᱹᱦᱩ ᱠᱩᱲᱤ ᱢᱟ ᱵᱮᱥ ᱢᱟ ᱵᱟᱭ ᱠᱟᱹᱢᱤ ᱞᱟᱜ, ᱚᱱᱟ ᱚᱲᱟᱜ ᱨᱮᱱ ᱵᱚᱸᱜᱟ ᱵᱩᱨᱩ ᱦᱚᱸᱠᱚ ᱵᱟᱹᱲᱤᱡᱚᱜᱼᱟ᱾ ᱚᱱᱟ ᱢᱟ ᱴᱷᱤᱠ ᱠᱟᱛᱷᱟ ᱜᱮᱵᱤᱱ ᱞᱟᱹᱭᱟ ᱥᱤᱢᱟᱹ ᱫᱟᱫᱟ᱾ ᱢᱮᱱᱠᱷᱟᱱ ᱟᱹᱞᱤᱧ ᱦᱚᱸ ᱢᱚᱱᱮ ᱢᱚᱱᱮ ᱛᱮ ᱱᱚᱝᱠᱟ ᱞᱤᱧ ᱨᱟᱹᱜᱤᱜ ᱠᱟᱱᱟ, ᱡᱟᱦᱟᱸ ᱨᱮᱞᱤᱧ ᱧᱟᱢᱮᱭᱟ ᱢᱟᱱᱮ ᱚᱸᱰᱮ ᱜᱮ ᱥᱤᱯᱤ ᱜᱮᱡᱮᱨ ᱩᱛᱟᱹᱨᱮᱭᱟ᱾ ᱮᱱᱠᱷᱟᱱ ᱜᱩᱰᱩ ᱵᱟᱹᱵᱩ, ᱥᱟᱡᱟᱣ ᱠᱟᱱᱟ ᱵᱟᱡᱟᱨ ᱵᱷᱤᱛᱤᱨ, ᱟᱨ ᱟᱣᱟᱭᱟᱞᱟᱝ ᱜᱩᱰᱩ ᱵᱟᱹᱵᱩ, ᱯᱤᱛᱚᱞ ᱪᱚᱴ ᱠᱚ᱾ ᱫᱮᱞᱟᱝ ᱛᱚᱵᱮ᱾ ᱫᱮᱞᱟᱝ ᱛᱚᱵᱮ᱾ ᱠᱟᱹᱴᱤ ᱯᱚᱥᱤ ᱠᱷᱮᱞᱳᱰ ᱠᱚᱨᱛᱮ᱾ ᱱᱚᱣᱟ ᱫᱷᱟᱹᱨᱛᱤ ᱞᱮ ᱞᱮᱸᱜᱮᱫ ᱫᱤᱥᱚᱢ ᱨᱮ ᱛᱤᱸᱜᱩ ᱠᱟᱛᱮ ᱪᱮᱫ ᱫᱩᱠᱮᱢ ᱧᱮᱞ ᱦᱚᱪᱚᱧ ᱠᱟᱱᱟ ᱪᱟᱸᱫᱚ ᱵᱚᱸᱜᱟ, ᱪᱮᱫ ᱫᱩᱠᱮᱢ ᱧᱮᱞ ᱦᱚᱪᱚᱧ ᱠᱟᱱᱟ? ᱱᱤᱭᱟᱹ ᱫᱷᱟᱣ ᱛᱮ ᱤᱧ ᱵᱟᱵᱟ ᱱᱟᱯᱟᱭ ᱨᱩᱣᱟᱹᱲ ᱠᱟᱭ ᱢᱮ ᱪᱟᱸᱫᱚ ᱵᱚᱸᱜᱟ, ᱱᱟᱯᱟᱭ ᱨᱩᱣᱟᱹᱲ ᱠᱟᱭ ᱢᱮ᱾ ᱚᱠᱟ ᱨᱮᱯᱮ ᱨᱩᱣᱟᱹᱲ ᱠᱟᱱᱟ ᱵᱮᱴᱟ? ᱚᱠᱟ ᱨᱮᱯᱮ ᱨᱩᱣᱟᱹᱲ ᱠᱟᱱᱟ? ᱫᱟᱫᱟ ᱠᱟᱱᱟᱭ ᱵᱟᱵᱟ᱾ ᱵᱟᱵᱟ᱾ ᱫᱟᱫᱟ ᱠᱟᱱᱟᱭ᱾ ᱱᱤᱛᱚᱜ ᱨᱟᱱ ᱠᱚ ᱡᱚᱢ ᱠᱟᱛᱮ ᱪᱮᱫ ᱞᱮᱠᱟᱢ ᱵᱩᱡᱷᱟᱹᱣᱮᱫᱼᱟ ᱵᱟᱵᱟ? ᱵᱮᱴᱟ᱾ ᱵᱟᱵᱟ᱾ ᱨᱟᱱ ᱠᱚ ᱡᱚᱢ ᱠᱟᱛᱮ ᱫᱚ ᱵᱮᱥ ᱜᱮ ᱵᱟᱹᱧ ᱵᱩᱡᱷᱟᱹᱣᱮᱫᱼᱟ᱾ ᱛᱤ ᱠᱚ ᱛᱮ ᱪᱷᱩᱞᱩ ᱵᱩᱞᱩ ᱪᱟᱵᱟᱭᱮᱱᱟ ᱵᱮᱴᱟ᱾ ᱵᱟᱵᱟ᱾ ᱛᱤ ᱠᱚ ᱟᱨ ᱥᱩᱭ ᱥᱩᱭ ᱱᱟᱭᱟ᱾ ᱵᱟᱵᱟ᱾ ᱪᱷᱩᱞᱩ ᱵᱩᱞᱩ ᱵᱷᱤᱛᱤᱨ ᱠᱟ ᱵᱮᱴᱟ᱾ ᱛᱤ ᱠᱚ ᱧᱟᱢ ᱠᱟᱱᱟ ᱪᱮ ᱵᱟᱝᱟ ᱵᱮᱴᱟ? ᱛᱤ ᱠᱚ ᱧᱟᱢ ᱠᱟᱱᱟ ᱪᱮ ᱵᱟᱝᱟ? ବାଣ୍ଟ। ଏ ସିଷ୍ଟମେଟିକ ନାହିଁ। ଆମେ ଗଞ୍ଜେଇ ଟାଣିବା ଲୋକ ଭାଇ। ଆସ୍ତେ, ଆସ୍ତେ। ᱡᱤᱣᱤ ᱡᱟᱞᱟᱛᱮ ᱫᱷᱚᱨᱚᱢ ᱠᱚ ᱥᱮᱵᱟ ᱟᱠᱟᱫ ᱦᱚᱲ ᱠᱚᱴᱷᱮᱱ ᱧᱮᱞ ᱦᱚᱪᱚ ᱠᱮᱭᱟ᱾ ᱩᱱᱠᱩ ᱠᱚ ᱞᱟᱹᱭ ᱟᱹᱫᱤᱧᱟ, "ᱵᱟᱵᱟ, ᱡᱟᱦᱟᱸ ᱥᱮᱱ ᱠᱷᱚᱱ ᱯᱮ ᱦᱤᱡᱩᱜ ᱠᱟᱱᱟ, ᱪᱷᱩᱛ ᱜᱚᱵᱚᱡ ᱪᱮᱛᱟᱱ ᱜᱚᱴᱟ ᱚᱲᱟᱜ ᱵᱷᱤᱛᱟᱹᱨ ᱵᱟᱦᱮᱨ ᱯᱮ ᱵᱚᱞᱚᱱ ᱠᱟᱱᱟ᱾ ᱚᱱᱟᱛᱮ ᱵᱟᱵᱟ, ᱟᱵᱚᱣᱟᱜ ᱚᱲᱟᱜ ᱢᱩᱫᱟᱹ ᱠᱟᱱᱟ᱾ ᱚᱱᱟ ᱠᱚ ᱡᱟᱹᱛᱤ ᱡᱩᱛᱨᱟᱹᱣ ᱞᱟᱹᱜᱤᱫ ᱠᱷᱟᱱ ᱵᱟᱵᱟ, ᱥᱤᱢ ᱢᱮᱨᱚᱢ ᱵᱷᱤᱰᱤ ᱜᱮᱰᱮ ᱠᱟᱭᱨᱟ ᱢᱤᱴᱷᱮᱡ ᱞᱟᱜᱟᱜ ᱠᱟᱱᱟ ᱵᱟᱵᱟ᱾" ᱚᱠᱟᱨᱮᱢ ᱧᱟᱢᱟ ᱵᱮᱴᱟ? ᱴᱟᱠᱟ ᱯᱩᱭᱥᱟᱹ ᱪᱮᱫ ᱛᱮᱢ ᱠᱤᱨᱤᱧ ᱠᱚᱣᱟ? ᱥᱤᱢ ᱢᱮᱨᱚᱢ ᱜᱮᱰᱮ ᱵᱷᱤᱰᱤ᱾ ᱵᱟᱵᱟ᱾ ᱚᱠᱟᱨᱮᱢ ᱧᱟᱢᱟ ᱵᱮᱴᱟ ᱯᱩᱭᱥᱟᱹ? ᱪᱮᱫ ᱛᱮ ᱚᱲᱟᱜ ᱨᱮᱭᱟᱜ ᱢᱩᱫᱟᱹᱢ ᱥᱩᱥᱟᱹᱨ ᱦᱚᱪᱚᱭᱟ ᱵᱮᱴᱟ? ᱚᱲᱟᱜ ᱠᱚ ᱟᱹᱞᱤᱧ ᱠᱷᱟᱱ ᱜᱮ ᱵᱮᱥ ᱨᱮᱜᱮᱧ ᱛᱟᱦᱮᱱᱟ ᱵᱮᱴᱟ, ᱵᱮᱥ ᱨᱮᱜᱮᱧ ᱛᱟᱦᱮᱱᱟ᱾ ᱵᱟᱵᱟ, ᱴᱷᱤᱠ ᱜᱮᱢ ᱢᱮᱱ ᱟᱠᱟᱫ ᱵᱟᱵᱟ, ᱴᱷᱤᱠ ᱜᱮᱢ ᱢᱮᱱ ᱟᱠᱟᱫ᱾ ᱛᱮᱦᱮᱧ ᱫᱚ ᱟᱢ ᱫᱚ ᱢᱮᱰᱤᱠᱟᱞ ᱛᱮᱧ ᱤᱫᱤ ᱢᱮᱭᱟ ᱵᱟᱵᱟ, ᱛᱮᱦᱮᱧ ᱫᱚᱧ ᱤᱫᱤ ᱢᱮᱭᱟ᱾ ᱫᱮᱞᱟ ᱵᱟᱵᱟ᱾ ᱵᱮᱴᱟ, ᱦᱳᱭ ᱨᱮ᱾ ᱦᱟᱯᱮ ᱵᱮᱴᱟ, ᱚᱱᱮ ᱟᱵᱚᱣᱟᱜ ᱵᱤᱥ ᱠᱮᱪᱟ ᱦᱟᱥᱟ ᱠᱟ ᱵᱮᱴᱟ, ᱯᱟᱭᱟ ᱵᱩᱜᱤᱭᱟ᱾ ᱵᱮᱥ ᱵᱮᱴᱟ, ᱦᱟᱥᱟ ᱜᱮ ᱯᱟᱭᱟ ᱵᱩᱜᱤᱭᱟ ᱵᱮᱴᱟ᱾ ᱠᱟᱴᱤᱱᱤ ᱯᱚᱥᱤ ᱠᱷᱮᱞᱳᱰ ᱢᱟᱥᱴᱚᱨ᱾ ᱟᱭᱞᱮ ᱛᱚ᱾ ᱟᱢ ᱥᱮ ᱚᱲᱟᱜ ᱪᱟᱞᱟᱜ ᱢᱮᱱ ᱠᱟᱱᱟ ᱥᱮ? ᱢᱮᱱᱠᱷᱟᱱ ᱥᱮᱱᱚᱜ ᱜᱮᱭᱟ᱾ ᱦᱳᱭ᱾ ᱟᱪᱪᱷᱟ, ᱠᱚᱱᱤ, ᱟᱢ ᱢᱟ ᱚᱲᱟᱜ ᱥᱮᱱᱚᱜ ᱜᱮᱭᱟ᱾ ᱟᱪᱪᱷᱟ, ᱢᱤᱫ ᱫᱤᱱ ᱢᱮᱱ ᱠᱟᱛᱮ ᱟᱢ ᱯᱮ ᱯᱩᱱ ᱫᱤᱱ ᱛᱟᱦᱮᱸ ᱦᱩᱭᱩᱜᱼᱟ᱾ ᱟᱨᱮ ᱠᱚᱱᱤ, ᱟᱯᱮ ᱚᱲᱟᱜ ᱨᱮ ᱪᱮᱫ ᱦᱚᱸ ᱵᱟᱝ ᱢᱮᱱᱟᱜ ᱛᱚ? ᱥᱚᱧᱡᱚᱭ, ᱪᱮᱫ ᱟᱨ ᱵᱟᱝ ᱠᱚ ᱢᱮᱱᱟ? ᱡᱩᱫᱤ ᱠᱚ ᱠᱩᱞᱤᱧᱟ, ᱞᱟᱹᱭ ᱟᱠᱚᱣᱟ, ᱰᱷᱟᱹᱞᱟᱹᱭ ᱠᱟᱹᱢᱤ ᱛᱟᱦᱮᱸ ᱞᱮᱱᱟ, ᱚᱱᱟᱛᱤᱧ ᱛᱟᱦᱮᱸ ᱞᱮᱱ ᱛᱟᱦᱮᱸᱱ᱾ ᱱᱚᱛᱮ ᱫᱚ ᱯᱟᱹᱨᱣᱟᱹ ᱧᱩ ᱵᱩᱞ ᱟᱠᱟᱱᱟ᱾ ᱢᱟᱱᱟᱣ ᱦᱩᱭᱩᱜᱼᱟ᱾ ᱟᱪᱪᱷᱟ, ᱠᱚᱱᱤ, ᱚᱱᱟᱛᱮ ᱟᱯᱮ ᱦᱚᱲ ᱢᱮᱱᱟ, ᱟᱨᱮ, ᱠᱟᱛᱷᱟ ᱵᱟᱲᱟᱭ ᱠᱷᱟᱱ ᱫᱚ ᱦᱚᱲ ᱯᱚᱴᱟᱣ ᱠᱚᱣᱟ, ᱵᱚᱸᱜᱟ ᱵᱟᱲᱟᱭ ᱠᱷᱟᱱ ᱵᱷᱩᱛ ᱯᱮᱨᱮᱛ ᱯᱚᱴᱟᱣ ᱠᱚᱣᱟ᱾ ᱩᱱᱤ, ᱪᱚᱞᱚ, ᱟᱢ ᱫᱚ ᱦᱟᱱᱟ ᱪᱷᱚᱠᱚ ᱫᱷᱟᱹᱵᱤᱡ ᱤᱫᱤ ᱦᱚᱴᱚ ᱠᱟᱢᱟ᱾ ᱟᱨ ᱚᱸᱰᱮ ᱜᱮ ᱯᱩᱭᱥᱟᱹ ᱯᱚᱛᱚᱨ ᱠᱚ ᱡᱚᱛᱚ ᱯᱮᱰ ᱢᱮ, ᱟᱨ ᱪᱚᱞᱚ ᱟᱢ ᱤᱫᱤ ᱠᱚᱢ᱾ ᱠᱷᱟᱹᱞᱤ ᱡᱟᱦᱟᱸ ᱨᱮᱢ ᱧᱮᱞ ᱠᱤᱱᱟ ᱟᱹᱠᱤᱱ ᱜᱮ᱾ ᱢᱚᱱᱮ ᱛᱤᱧ ᱢᱮᱱᱟ ᱱᱚᱣᱟ ᱦᱟᱯᱟ ᱛᱮ ᱵᱟᱨ ᱴᱷᱮᱸᱜᱟ ᱜᱟᱱᱤᱧ ᱵᱟᱹᱭᱥᱟᱹᱣ ᱮᱱᱟ᱾ ᱪᱟᱞᱟᱜ ᱵᱤᱱ, ᱡᱟᱦᱟᱸ ᱛᱤᱱᱟᱹᱜ ᱥᱟᱺᱜᱤᱧ ᱪᱟᱞᱟᱜ ᱵᱤᱱ, ᱠᱟᱢᱟᱠᱷᱤᱭᱟᱹ ᱫᱚ ᱪᱮᱫ? ᱟᱹᱵᱤᱱ ᱪᱟᱞᱟᱜ ᱵᱤᱱ ᱠᱚᱴᱚᱠ, ᱥᱚᱢᱵᱚᱞᱯᱩᱨ, ᱡᱚᱭᱯᱩᱨ, ᱵᱚᱦᱨᱚᱢᱯᱩᱨ, ᱵᱟᱯᱩᱴᱤ, ᱯᱟᱴᱚᱱᱟ, ᱵᱟᱨᱤᱯᱚᱫᱟ, ᱵᱚᱞᱟᱝᱜᱤᱨ, ᱠᱟᱣᱴᱮᱞᱟ, ᱠᱮᱣᱡᱷᱚᱨ᱾ ᱢᱮᱱᱠᱷᱟᱱ ᱚᱸᱰᱮ ᱫᱚ ᱟᱹᱵᱤᱱ ᱵᱤᱱ ᱵᱷᱟᱹᱵᱤᱭᱮᱫᱼᱟ ᱚᱸᱰᱮ ᱫᱚ ᱪᱤᱞᱤ ᱦᱚᱸ ᱵᱟᱠᱚ ᱧᱮᱞ ᱞᱤᱧᱟ᱾ ᱟᱨᱮ, ᱟᱨᱮ, ᱟᱨᱮ᱾ ᱚᱸᱰᱮ ᱫᱚ ᱤᱧ ᱢᱤᱱᱟᱹᱧᱟ᱾ ᱟᱨᱮ, ᱤᱧ ᱢᱟ ᱧᱮᱧᱮᱞ ᱠᱟᱱ ᱜᱮ ᱫᱚ᱾ ᱟᱨᱮ, ᱤᱧ ᱢᱟ ᱧᱮᱧᱮᱞ ᱠᱟᱱ, ᱪᱟᱸᱫᱚ ᱵᱚᱸᱜᱟ ᱧᱮᱧᱮᱞ ᱠᱟᱱᱟ᱾ ᱩᱱ ᱡᱚᱦᱚᱜ ᱫᱚ, ᱭᱟ, ᱱᱮᱜᱼᱮ ᱱᱤᱭᱟᱹ ᱦᱟᱯᱟ ᱫᱚ ᱪᱮᱫᱟᱜ? ᱱᱚᱣᱟ ᱠᱷᱚᱱ ᱢᱟᱨᱟᱝ ᱢᱟᱨᱟᱝ ᱦᱟᱯᱟ ᱫᱚ ᱧᱩᱨᱩᱜᱼᱟ᱾ ᱩᱱ ᱡᱚᱦᱚᱜ ᱫᱚ ᱱᱚᱣᱟ ᱫᱤᱥᱚᱢ ᱦᱚᱲ ᱨᱮᱱ ᱡᱚᱛᱚ ᱠᱚ ᱴᱷᱤᱠᱟᱹ ᱢᱮᱭᱟ ᱡᱮ ᱤᱧᱟᱹᱜ ᱯᱟᱯ ᱨᱮᱱᱟᱜ ᱯᱚᱨᱟᱪᱤᱛ ᱫᱚ ᱪᱮᱫ ᱠᱟᱱᱟ᱾ ᱱᱚᱝᱠᱟ ᱛᱮ ᱜᱟᱹᱰᱤ ᱦᱤᱡᱩᱜᱼᱟ᱾ ᱟᱪᱪᱷᱟ, ᱟᱪᱪᱷᱟ᱾ ᱜᱟᱹᱰᱤ ᱵᱷᱟᱲᱟ᱾ ᱟᱪᱪᱷᱟ᱾ ᱟᱨᱮ, ᱴᱷᱤᱠ ᱜᱮᱭᱟ᱾ ᱞᱮ᱾ ᱱᱚᱣᱟ ᱜᱟᱹᱰᱤ ᱵᱷᱟᱲᱟ ᱠᱟᱛᱮ ᱮᱢ ᱠᱟᱱᱟ, ᱦᱮᱸ? ᱟᱨ ᱯᱚᱭᱥᱟ ᱫᱚ ᱡᱚᱛᱚ ᱮᱢ ᱟᱠᱟᱫ᱾ ᱚᱱᱟ ᱯᱚᱭᱥᱟ ᱢᱟ ᱡᱚᱛᱚ ᱮᱢ ᱟᱠᱟᱫ᱾ ᱦᱮᱸ, ᱠᱩᱥᱤ ᱨᱮ ᱪᱟᱞᱟᱜ ᱢᱮ᱾ ᱩᱱᱤ ᱟᱨ ᱪᱮᱫ ᱪᱤᱱᱛᱟ ᱠᱚ ᱵᱩᱡᱷᱟᱹᱣ ᱠᱟᱱᱟ? ᱛᱮᱦᱮᱧ ᱜᱟᱹᱰᱤ ᱵᱷᱟᱲᱟ ᱮᱢ ᱠᱟᱛᱮ ᱵᱷᱮᱡᱟ ᱠᱤᱱ ᱠᱟᱱᱟ, ᱢᱮᱱᱠᱷᱟᱱ ᱤᱧᱟᱹᱜ ᱢᱚᱱᱮ ᱡᱤᱣᱤ ᱨᱮ ᱟᱹᱰᱤ ᱫᱚᱦᱟ ᱵᱷᱟᱵᱤᱧ ᱵᱩᱡᱷᱟᱹᱣᱟ, ᱥᱚᱧᱡᱚᱭ᱾ ᱟᱨᱮ, ᱠᱩᱲᱤ, ᱪᱮᱫ ᱪᱤᱠᱟᱹ ᱟᱠᱟᱱᱟ? ᱥᱚᱧᱡᱚᱭ, ᱯᱟᱪᱮ ᱛᱟᱭᱚᱢ ᱵᱮᱲᱟ ᱯᱟᱣᱪᱤ ᱯᱟᱠᱮᱴ ᱫᱟᱜ ᱞᱮᱠᱟ ᱮᱠᱮᱱ ᱡᱩᱨᱤᱢ ᱞᱟᱜᱟ ᱜᱤᱰᱤ ᱠᱤᱧᱟ᱾ ᱟᱨᱮ ᱯᱟᱜᱽᱞᱤ, ᱱᱚᱣᱟ ᱟᱢ ᱪᱮᱫ ᱞᱮᱠᱟᱢ ᱩᱭᱦᱟᱹᱨ ᱠᱮᱭᱟ? ᱱᱚᱝᱠᱟ ᱫᱚ ᱤᱧ ᱛᱤᱥ ᱨᱮ ᱱᱩᱭ ᱥᱚᱧᱡᱚᱭ ᱱᱚᱝᱠᱟ ᱵᱟᱝ ᱠᱟᱹᱢᱤ ᱟᱠᱟᱫ᱾ ᱟᱨᱮ ᱠᱩᱱᱤ, ᱚᱱᱟ ᱠᱷᱟᱹᱛᱤᱨ ᱛᱮ ᱩᱭᱦᱟᱹᱨ ᱧᱟᱢ ᱠᱮᱜᱼᱟᱭ᱾ ᱤᱧ ᱫᱚ ᱡᱟᱦᱟᱸ ᱠᱟᱹᱢᱤᱭᱟ, ᱥᱚᱛ ᱥᱚᱛ ᱠᱟᱹᱢᱤᱭᱟ, ᱟᱨ ᱴᱷᱟᱹᱣᱠᱟᱹ ᱴᱷᱟᱹᱣᱠᱟᱹ ᱮᱢᱟ, ᱟᱨ ᱱᱚᱝᱠᱟ ᱟᱛᱨᱟ ᱟᱛᱨᱟ ᱵᱟᱝ ᱠᱟᱹᱢᱤᱭᱟ ᱠᱩᱱᱤ᱾ ᱢᱟ ᱛᱚᱵᱮ, ᱟᱪᱪᱷᱟ, ᱟᱨ ᱪᱮᱫ ᱠᱟᱹᱢᱤ ᱛᱟᱦᱮᱱᱟ ᱠᱩᱱᱤ? ᱟᱨ ᱠᱟᱹᱴᱤᱡ ᱱᱚᱰᱮ ᱵᱟᱹᱠᱤ ᱛᱟᱦᱮᱱᱟ ᱥᱮ ᱠᱩᱱᱤ? ᱦᱮᱸ᱾ ᱵᱟᱵᱟ, ᱯᱚᱭᱥᱟ ᱞᱮᱠᱟᱧ ᱵᱩᱡᱷᱟᱹᱣᱟ᱾ ᱟᱫᱚ ᱯᱟᱞᱮ ᱵᱟᱭ ᱵᱟᱧᱪᱟᱜ ᱠᱟᱱᱟ᱾ ᱟᱭᱳ ᱛᱟᱹᱠᱤᱱ ᱠᱟᱱ ᱜᱮᱭᱟ ᱠᱤᱱ᱾ ᱵᱮᱴᱟ, ᱪᱮᱫ ᱠᱟᱛᱷᱟ ᱵᱤᱱ ᱢᱮᱱᱟ? ᱚᱠᱚᱭ ᱠᱩᱲᱤ ᱟᱹᱜᱩ ᱛᱟᱢᱮ ᱢᱮᱱᱟ? ᱟᱭᱳ, ᱟᱭᱳ, ᱟᱢ ᱟᱭᱳ ᱢᱟ ᱵᱤᱫ ᱵᱚᱸᱜᱟ ᱨᱮ ᱪᱟᱞᱟᱣ ᱠᱟᱱᱟ ᱵᱟᱡᱟᱨ, ᱚᱸᱰᱮ ᱠᱷᱚᱱ ᱜᱮ ᱵᱟᱭ ᱨᱩᱣᱟᱹᱲ ᱠᱟᱱᱟ ᱵᱮᱴᱟ᱾ ᱵᱮᱴᱟ, ᱵᱟᱵᱟ᱾ ᱤᱧ ᱫᱚ ᱟᱸᱡᱚᱢᱟᱹᱧ ᱵᱤᱱ᱾ ᱟᱭᱢᱟ ᱟᱭᱢᱟ ᱠᱟᱛᱷᱟ ᱫᱚ᱾ ᱵᱟᱵᱟ᱾ ᱚᱸᱰᱮ ᱜᱮ ᱵᱟᱵᱟ ᱢᱮᱰᱤᱠᱮᱞ ᱫᱚ ᱢᱮᱱᱟᱜᱼᱟ᱾ ᱚ, ᱵᱮᱴᱟ᱾ ᱚᱠᱚᱭ ᱠᱟᱱᱟ? ᱟᱨ ᱱᱚᱛᱮ ᱜᱮ ᱟᱭᱳ ᱟᱭᱳ ᱠᱟᱛᱮ ᱫᱟᱹᱲᱤᱡ ᱠᱟᱱᱟ᱾ ᱟᱨᱮ, ᱟᱹᱰᱤ ᱵᱚᱛᱚᱨ ᱵᱩᱡᱷᱟᱹᱜ ᱠᱟᱱᱟ᱾ ᱟᱨᱮ, ᱟᱯᱮ ᱦᱚᱸ ᱵᱟᱝ ᱠᱚ ᱵᱟᱝ ᱠᱚ? ᱵᱟᱝᱟ ᱥᱚᱧᱡᱚᱭ, ᱟᱞᱮ ᱚᱲᱟᱜ ᱦᱚᱲ ᱫᱚᱠᱚ ᱵᱟᱝ ᱠᱟᱱᱟ, ᱪᱮ ᱟᱞᱮ ᱟᱹᱛᱩ ᱨᱮᱱ ᱠᱚ ᱵᱟᱝ ᱠᱟᱱᱟ᱾ ᱟᱞᱮ ᱟᱹᱛᱩ ᱨᱮᱱ ᱠᱟᱱᱟ ᱠᱚ, ᱯᱚᱭᱨᱟᱱᱤ ᱨᱮᱱ ᱠᱟᱱᱟ ᱠᱚ᱾ ᱟᱞᱮ ᱥᱩᱨ ᱠᱟᱛᱮ ᱢᱮᱱᱟᱜ ᱠᱚᱣᱟ, ᱜᱚᱸᱜᱟᱢᱩᱲᱟ ᱨᱮ ᱥᱩᱨ ᱨᱮ ᱞᱟᱹᱭ᱾ ᱜᱟᱹᱰᱤ ᱪᱟᱞᱟᱣ ᱦᱚᱲ ᱡᱟᱹᱱᱤᱡ ᱢᱟ᱾ ᱟᱨᱮ ᱯᱟᱜᱽᱞᱤ, ᱪᱮᱫ ᱠᱟᱱ ᱜᱮᱭᱟ ᱱᱚᱣᱟ ᱫᱚ? ᱵᱟᱝᱟ ᱥᱚᱧᱡᱚᱭ, ᱤᱧ ᱫᱚ ᱟᱢ ᱥᱟᱶ ᱛᱮᱜᱮᱧ ᱪᱟᱞᱟᱜᱼᱟ᱾ ᱤᱧ ᱫᱚ ᱟᱢ ᱤᱫᱤ ᱛᱟᱨᱟᱧ ᱢᱮ ᱥᱚᱧᱡᱚᱭ᱾ ᱟᱢ ᱵᱟᱹᱦᱩ ᱠᱟᱛᱮ ᱤᱫᱤᱧ ᱢᱮ᱾ ᱟᱢ ᱱᱤᱛᱚᱜ ᱥᱟᱠᱚᱢ ᱥᱤᱸᱫᱩᱨ ᱦᱚᱨᱚᱜ ᱢᱮ ᱥᱚᱧᱡᱚᱭ᱾ ᱥᱚᱧᱡᱚᱭ, ᱟᱢ ᱮᱢ ᱞᱟᱸᱫᱟᱭᱮᱫᱟ? ᱟᱨᱮ ᱟᱢ ᱫᱚ ᱯᱟᱜᱽᱞᱤᱭᱮᱱᱟ᱾ ᱟᱢ ᱫᱚ ᱯᱟᱜᱽᱞᱤᱭᱮᱱᱟ ᱥᱮ ᱪᱮᱫ? ᱟᱨᱮ ᱤᱧ ᱫᱚ ᱢᱤᱫᱴᱟᱝ ᱠᱚᱲᱟ ᱢᱟᱱᱮ᱾ ᱟᱨ ᱟᱢ ᱫᱚ ᱢᱤᱫᱴᱟᱝ ᱥᱟᱱᱛᱟᱲ ᱵᱟᱹᱦᱩ ᱠᱩᱲᱤ᱾ ᱟᱨᱮ ᱟᱢ ᱤᱫᱤ ᱞᱮᱱᱠᱷᱟᱱ ᱟᱞᱮ ᱥᱚᱢᱟᱡᱽ ᱫᱚ ᱪᱮᱫ ᱠᱩᱥᱤᱭᱟᱜᱼᱟ? ᱟᱨᱮ ᱠᱩᱲᱤ, ᱟᱢ ᱫᱚ ᱵᱟᱝ ᱤᱫᱤ ᱫᱟᱲᱮᱭᱟᱢᱟ᱾ ᱟᱢ ᱫᱚ ᱵᱟᱝᱟ᱾ ᱟᱞᱮ ᱥᱚᱢᱟᱡᱽ ᱨᱮ ᱟᱢ ᱤᱫᱤ ᱞᱮᱱᱠᱷᱟᱱ ᱟᱢ ᱫᱚ, ᱤᱧ ᱫᱚ ᱮᱠ ᱦᱩᱭ ᱟᱠᱟᱱᱟ᱾ ᱠᱩᱲᱤ, ᱟᱨ ᱟᱢ ᱫᱚ ᱵᱟᱝ ᱤᱫᱤ ᱢᱮᱭᱟ᱾ ᱟᱢ ᱫᱚ ᱢᱤᱫᱴᱟᱝ ᱥᱟᱱᱛᱟᱲ ᱟᱹᱫᱤᱵᱟᱹᱥᱤ ᱵᱟᱹᱦᱩ ᱠᱩᱲᱤ ᱠᱟᱱᱟ᱾ ᱟᱨ ᱤᱧ ᱫᱚ ᱢᱤᱫᱴᱟᱝ ᱫᱤᱠᱩ ᱦᱚᱲ, ᱫᱤᱠᱩ ᱠᱟᱱᱟ, ᱫᱤᱠᱩ᱾ ᱟᱢ ᱤᱫᱤ ᱠᱟᱛᱮ ᱪᱤᱠᱟᱹᱭᱟ ᱤᱧ ᱫᱚ? ᱟᱨᱮ ᱟᱢ ᱤᱫᱤ ᱠᱟᱛᱮ ᱤᱧ ᱫᱚ ᱥᱚᱢᱟᱡᱽ ᱨᱮ ᱵᱚᱠᱚᱞ ᱵᱚᱰᱮ᱾ ᱟᱢ ᱫᱚ ᱵᱟᱢ ᱤᱫᱤ ᱫᱟᱲᱮᱭᱟᱜᱼᱟ᱾ ᱪᱮᱫ ᱮᱢ ᱢᱮᱱ ᱠᱮᱭᱟ ᱥᱚᱧᱡᱚᱭ? ᱵᱟᱢ ᱤᱫᱤᱭᱤᱧᱟ? ᱦᱚᱸ᱾ ᱢᱟᱲᱟᱝ ᱠᱷᱟᱱ ᱫᱚ ᱥᱤᱵᱤᱞ ᱥᱤᱵᱤᱞ ᱦᱮᱲᱮᱢ ᱦᱮᱲᱮᱢ ᱠᱟᱛᱷᱟ ᱛᱮ ᱞᱟᱹᱭ ᱠᱟᱛᱮ ᱢᱚᱱᱮ ᱡᱤᱣᱤᱢ ᱟᱯᱱᱟᱨ ᱠᱮᱫ ᱛᱤᱧᱟ᱾ ᱟᱨ ᱛᱮᱦᱮᱧ ᱠᱷᱟᱱ ᱫᱚ ᱢᱤᱛᱟᱹᱧ ᱠᱟᱱᱟ ᱪᱮᱫ ᱵᱟᱹᱧ ᱤᱫᱤ ᱢᱮᱭᱟ? ᱟᱢ ᱫᱚ ᱢᱤᱫᱴᱟᱝ ᱥᱟᱱᱛᱟᱲ ᱵᱟᱹᱦᱩ ᱠᱩᱲᱤ, ᱟᱨ ᱤᱧ ᱫᱚ ᱢᱤᱫᱴᱟᱝ ᱫᱤᱠᱩ ᱫᱷᱚᱨᱚᱢ, ᱤᱧ ᱫᱚ ᱫᱤᱠᱩ ᱠᱚᱲᱟ᱾ ᱟᱨᱮ ᱟᱢ ᱤᱫᱤ ᱞᱮᱱᱠᱷᱟᱱ ᱫᱚ ᱤᱧ ᱪᱤᱠᱟᱹᱭᱟ? ᱟᱨᱮ ᱤᱧ ᱫᱚ ᱵᱟᱝ ᱤᱫᱤ ᱫᱟᱲᱮᱭᱟᱢᱟ ᱛᱮᱦᱮᱧ, ᱟᱢ ᱫᱚ ᱵᱟᱰᱟᱭ ᱠᱟᱱᱟ ᱠᱩᱲᱤ᱾ ᱟᱢ ᱫᱚ ᱴᱟᱠᱟ ᱯᱩᱭᱥᱟᱹ ᱨᱮᱸᱜᱮᱡ ᱛᱮᱫᱚ ᱠᱟᱹᱢᱤ ᱫᱚ ᱵᱟᱝ ᱦᱮᱡ ᱟᱠᱟᱱᱟ, ᱟᱢ ᱫᱚ ᱫᱩᱞᱟᱹᱲ ᱞᱟᱜᱟᱱ ᱛᱮ ᱦᱮᱡ ᱟᱠᱟᱱᱟ ᱠᱩᱲᱤ᱾ ᱠᱩᱲᱤ, ᱤᱧ ᱫᱚ ᱛᱮᱦᱮᱧ ᱢᱟᱴ ᱢᱟᱴ ᱛᱮ ᱱᱚᱰᱮ ᱢᱟᱴ ᱜᱚᱰ, ᱢᱟᱴ ᱜᱚᱰ ᱠᱟᱛᱮ ᱟᱢ ᱫᱚ ᱛᱮᱦᱮᱧ ᱵᱟᱢ ᱥᱮᱱ ᱜᱮᱭᱟ᱾ ᱟᱨᱮ ᱟᱢ ᱟᱲᱟᱜ ᱞᱮᱱᱠᱷᱟᱱ ᱛᱮᱦᱮᱧ ᱤᱧ ᱟᱯᱮ ᱥᱚᱢᱟᱡᱽ ᱨᱮ ᱞᱟᱹᱭ ᱠᱮᱭᱟ᱾ ᱟᱨᱮ ᱟᱢ ᱫᱚ ᱵᱟᱝ ᱠᱚᱲᱟ, ᱱᱚᱣᱟ ᱫᱚ ᱯᱤᱥᱛᱚᱞ ᱫᱚ ᱵᱟᱝ ᱠᱟᱱᱟ, ᱮᱴᱟ ᱦᱚᱪᱪᱷᱮ ᱥᱮᱱᱴ᱾ ᱢᱤᱫᱴᱟᱝ ᱥᱟᱱᱛᱟᱲ ᱵᱟᱹᱵᱩ ᱵᱚᱛᱚᱨ ᱠᱮᱜᱼᱟᱭ, ᱢᱮᱱ ᱠᱮᱫᱟᱭ ᱦᱤᱱᱫᱩ, अरे मैं हिंदू नहीं, मेरा टोपी नहीं, मेरा बाजू नहीं, मैं मुस्लिम का पठान। ᱟᱨ ᱱᱟᱥᱮᱱᱟᱜ ᱵᱚ ᱛᱟᱲᱟᱢ ᱞᱮᱠᱷᱟᱱ ᱵᱟᱵᱟ, ᱢᱮᱰᱤᱠᱮᱞ ᱵᱚ ᱥᱮᱴᱮᱨ ᱠᱟᱜ ᱵᱟ, ᱢᱮᱰᱤᱠᱮᱞ ᱵᱚ ᱥᱮᱴᱮᱨ ᱠᱟᱜ᱾ ᱵᱟᱵᱟ ᱵᱮᱴᱟ᱾ ᱵᱟᱵᱟ᱾ ᱫᱩᱲᱩᱵ ᱡᱤᱨᱟᱹᱜ ᱢᱮ ᱵᱮᱴᱟ᱾ ᱟᱫᱚ ᱵᱟᱹᱧ ᱪᱟᱞᱟᱜ ᱠᱟᱱᱟ᱾ ᱜᱚᱡᱚᱜ ᱵᱤᱱ ᱥᱟᱛᱟ᱾ ᱜᱚᱡᱚᱜ ᱵᱤᱱ᱾ ᱠᱚᱲᱟᱢ ᱠᱚᱛᱮ ᱥᱟᱜᱚᱨ ᱞᱮᱠᱟ ᱵᱩᱡᱷᱟᱹᱜ ᱠᱟᱱᱟ᱾ ᱵᱟᱵᱟ, ᱵᱟᱝᱟ ᱵᱟᱵᱟ, ᱵᱟᱝᱟ᱾ ᱵᱚᱠᱚᱧ, ᱵᱟᱝᱟ ᱵᱚᱠᱚᱧ, ᱵᱟᱝᱟ᱾ ᱟᱫᱚ ᱵᱟᱵᱟ ᱫᱚ ᱪᱟᱪᱩ ᱜᱮ ᱞᱟᱹᱜᱤᱫ ᱵᱟᱜᱮ᱾ ᱵᱟᱹᱵᱩ, ᱟᱞᱮ ᱢᱟ ᱵᱟᱡᱟᱨ ᱵᱟᱡᱟᱨ ᱯᱮ ᱫᱟᱬᱟᱱᱟ, ᱪᱷᱩᱛ ᱵᱚᱸᱜᱟ ᱪᱮᱛᱟᱱ ᱨᱮ ᱦᱤᱡᱩᱜᱼᱟ, ᱫᱤᱱ ᱦᱚᱸ ᱟᱹᱨᱩᱵ ᱠᱟᱛᱮ ᱯᱮ ᱚᱲᱟᱜ ᱯᱮ ᱵᱚᱞᱚᱱᱟ, ᱚᱱᱟ ᱛᱮᱜᱮ ᱟᱯᱮ ᱨᱮᱱ ᱵᱚᱸᱜᱟ ᱵᱩᱨᱩ ᱫᱚ ᱠᱚ ᱵᱟᱹᱲᱤᱡ ᱟᱠᱟᱱᱟ ᱵᱟᱹᱵᱩ, ᱵᱟᱹᱲᱤᱡ ᱟᱠᱟᱱᱟ ᱠᱚ᱾ ᱪᱮᱫ ᱵᱤᱱ ᱨᱟᱜᱟ ᱵᱟᱹᱵᱩ? ᱪᱮᱫ ᱵᱤᱱ ᱨᱟᱜᱮᱜᱼᱟ? ᱵᱟᱵᱟ ᱢᱮᱰᱤᱠᱟᱞ ᱤᱧ ᱤᱫᱤᱭᱮ ᱠᱟᱱ ᱛᱟᱦᱮᱸ ᱠᱟᱠᱟ, ᱛᱟᱞᱟ ᱴᱟᱺᱰᱤ ᱨᱮ ᱡᱤᱵᱚᱱ ᱪᱟᱞᱟᱣ᱾ ᱚᱱᱟ ᱦᱚᱛᱮᱡ ᱛᱮ ᱫᱟᱫᱟ ᱤᱧ ᱟᱹᱜᱩᱧ ᱵᱷᱮᱡᱟ ᱞᱮᱫᱮᱭᱟ᱾ ᱚᱸᱰᱮ ᱠᱷᱚᱱᱮ ᱨᱩᱣᱟᱹᱲ ᱠᱟᱱ ᱫᱚ ᱛᱟᱭᱚᱢ ᱥᱮᱫ ᱠᱷᱚᱱ ᱜᱟᱹᱰᱤ ᱛᱮᱠᱚ ᱴᱷᱚᱠᱚᱨ ᱠᱮᱫᱟ᱾ ᱦᱳᱭ ᱠᱟᱠᱟ᱾ ᱠᱟᱠᱟ, ᱟᱢ ᱜᱟᱹᱰᱤ ᱫᱚ ᱵᱟᱝ ᱟᱹᱜᱩ ᱫᱟᱲᱮᱭᱟᱫᱟ᱾ ᱟᱞᱮ ᱱᱤᱛᱚᱜ ᱢᱟᱱᱮ ᱟᱹᱰᱤ ᱫᱤᱱ ᱨᱮ ᱯᱟᱛᱟ ᱠᱟᱹᱢᱤ ᱪᱟᱞᱟᱣ ᱠᱟᱱᱟ᱾ ᱟᱜᱮ ᱵᱩᱫᱷᱤ ᱫᱤᱥᱟᱹ, ᱟᱜᱮ ᱵᱩᱫᱷᱤ ᱫᱤᱥᱟᱹ᱾ ᱱᱤᱛᱚᱜ ᱦᱤᱞᱤ ᱫᱟᱹᱭ, ᱱᱚᱣᱟ ᱫᱚ ᱵᱮᱥ ᱫᱚ ᱵᱟᱝ ᱠᱟᱹᱢᱤ ᱞᱟᱜᱼᱟ, ᱦᱤᱞᱤ ᱫᱟᱹᱭ᱾ ᱱᱚᱣᱟ ᱫᱚ ᱵᱮᱥ ᱫᱚ ᱵᱟᱝ ᱠᱟᱹᱢᱤ ᱞᱟᱜᱼᱟ᱾ ᱚᱠᱛᱚ ᱥᱮᱴᱮᱨᱟ ᱦᱤᱞᱤ ᱫᱟᱹᱭ, ᱢᱩᱢ ᱯᱮᱴᱮᱨᱚᱜᱼᱟ᱾ ᱫᱷᱤᱨᱤ ᱞᱮᱠᱟᱢ ᱪᱟᱴᱟ ᱠᱚᱜᱼᱟ ᱦᱤᱞᱤ ᱫᱟᱹᱭ᱾ ᱫᱤᱥᱚᱢ ᱦᱚᱲ ᱥᱟᱢᱟᱝ ᱨᱮ ᱦᱤᱞᱤ ᱫᱟᱹᱭ, ᱦᱟᱨᱟ ᱦᱚᱯᱚᱱ ᱢᱟᱹᱱ ᱵᱚᱫᱚᱞ ᱛᱮ ᱦᱤᱞᱤ ᱫᱟᱹᱭ, ᱚᱯᱚᱢᱟᱱᱮᱢ ᱧᱟᱢᱟ ᱦᱤᱞᱤ ᱫᱟᱹᱭ, ᱚᱯᱚᱢᱟᱱᱮᱢ ᱧᱟᱢᱟ᱾ ᱵᱮᱴᱟ, ᱡᱟᱦᱟᱸ ᱛᱤᱱᱟᱹᱜ ᱵᱚ ᱨᱟᱜᱽ ᱨᱮᱦᱚᱸ, ᱟᱢ ᱵᱟᱵᱟ ᱫᱚ ᱵᱟᱝ ᱵᱚ ᱧᱟᱢᱮᱭᱟ ᱵᱮᱴᱟ, ᱵᱟᱝ ᱵᱚ ᱧᱟᱢᱮᱭᱟ᱾ ᱫᱮᱞᱟ ᱵᱚ ᱟᱹᱛᱩ ᱫᱤᱥᱚᱢ ᱤᱫᱤ ᱠᱟᱛᱮ ᱟᱢ ᱵᱟᱵᱟ ᱠᱟᱹᱢᱤ ᱦᱚᱨᱟ ᱵᱚ ᱠᱩᱨᱩᱢᱩᱴᱩᱭᱟ ᱵᱮᱴᱟ, ᱠᱩᱨᱩᱢᱩᱴᱩᱭᱟ᱾ ᱟᱨ ᱦᱩᱰᱤᱧ ᱵᱮᱴᱟ ᱦᱚᱸ ᱛᱤᱱᱟᱹᱜ ᱞᱚᱜᱚᱱ ᱞᱟᱝ ᱨᱟᱱ ᱵᱮᱥ ᱦᱚᱪᱚᱭᱮᱭᱟ, ᱩᱱᱟᱹᱜ ᱜᱮ ᱵᱷᱟᱹᱜᱤᱭᱟ ᱵᱮᱴᱟ, ᱩᱱᱟᱹᱜ ᱜᱮ ᱵᱷᱟᱹᱜᱤᱭᱟ᱾ ᱚᱱᱟ ᱜᱮ ᱵᱷᱟᱹᱜᱤᱭᱟ᱾ ᱱᱚᱣᱟ ᱟᱹᱛᱩ ᱴᱚᱞᱟ ᱨᱤᱧ ᱵᱚᱫᱱᱟᱢ ᱮᱱᱟ? ᱵᱟᱝᱟ, ᱤᱧ ᱦᱟᱨᱟ ᱦᱚᱯᱚᱱ ᱤᱧ ᱢᱟᱹᱱ ᱵᱚᱫᱚᱞ ᱛᱮ ᱚᱯᱚᱢᱟᱱ ᱠᱤᱱ ᱮᱢᱟᱹᱧ ᱞᱟᱹᱜᱤᱫ? ᱵᱟᱝᱟ, ᱱᱚᱰᱮ ᱠᱷᱚᱱ ᱡᱟᱦᱟᱸ ᱞᱮᱠᱟ ᱨᱮ ᱧᱤᱨ ᱯᱩᱪᱩᱡ ᱛᱮ ᱦᱩᱭᱤᱧᱟ, ᱦᱚᱸ, ᱧᱤᱨ ᱯᱩᱪᱩᱡ ᱛᱮ ᱦᱩᱭᱤᱧᱟ᱾ ᱟᱫᱚ ᱡᱟᱦᱟᱸ ᱜᱮ ᱦᱩᱨ ᱜᱮ ᱠᱟᱠᱲᱟ ᱫᱚᱭ ᱞᱟᱹᱭᱟ᱾ ᱟᱨᱮ, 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 ᱟᱨᱮ᱾ ᱵᱟᱡᱟᱨ ᱵᱤᱠᱤᱞ ᱟᱨ ᱟᱢ ᱢᱟᱪᱤᱱ ᱦᱤᱞᱤ ᱫᱟᱹᱭ, ᱯᱤᱛᱚᱞ ᱴᱚᱴᱠᱚ᱾ ᱴᱷᱤᱠ ᱫᱚ, ᱟᱢ ᱦᱚᱯᱚᱱ ᱠᱤᱱ ᱮᱢᱟᱢᱟ᱾ ᱵᱟᱹᱵᱩ, ᱱᱚᱣᱟ ᱠᱤᱱ ᱥᱮ, ᱫᱤᱱᱮᱥ ᱟᱨ ᱢᱚᱦᱮᱥ᱾ ᱫᱤᱱᱮᱥ ᱟᱨ ᱢᱚᱦᱮᱥ, ᱫᱮᱞᱟ ᱥᱮ ᱟᱢ ᱟᱭᱳ ᱵᱟᱠᱷᱨᱟ ᱥᱟᱢᱟᱱ ᱠᱚ ᱟᱹᱜᱩ ᱠᱟᱛᱮ ᱦᱤᱡᱩᱜ ᱵᱤᱱ᱾ ᱪᱮᱫ ᱮᱢ ᱦᱚᱭᱟ ᱠᱟᱠᱟ? ᱪᱮᱫ ᱵᱤᱱ ᱦᱚᱭᱟ ᱠᱟᱠᱟ? ᱢᱟ ᱵᱮᱴᱟ, ᱱᱩᱠᱩ ᱫᱤᱥᱚᱢ ᱦᱚᱲ ᱥᱟᱢᱟᱝ ᱨᱮ ᱟᱢ ᱞᱮ ᱥᱟᱡᱟᱣ ᱠᱟᱱᱟ ᱵᱟᱡᱟᱨ ᱵᱤᱠᱤᱞ ᱟᱨ ᱟᱢ ᱟᱡ ᱵᱟᱹᱵᱩ᱾ ᱢᱮᱱᱠᱷᱟᱱ ᱱᱚᱝᱠᱟᱱ ᱠᱚ ᱟᱭᱳ ᱩᱭᱦᱟᱹᱨ ᱢᱮ ᱵᱮᱴᱟ, ᱱᱩᱭ ᱟᱢ ᱟᱭᱳ ᱠᱷᱟᱹᱛᱤᱨ ᱜᱮ ᱤᱱᱟᱹ ᱦᱤᱞᱳᱜ ᱟᱢ ᱵᱟᱦᱟ ᱡᱤᱵᱚᱱ ᱪᱟᱞᱟᱣ ᱠᱟᱱᱟ ᱛᱟᱞᱟ ᱴᱟᱺᱰᱤ ᱨᱮ᱾ ᱤᱱᱟᱹ ᱦᱤᱞᱳᱜ ᱦᱩᱰᱤᱧ ᱵᱟᱹᱵᱩ ᱡᱟᱸᱜᱟᱭ ᱨᱟᱹᱯᱩᱫ ᱟᱠᱟᱱᱟ᱾ ᱱᱚᱝᱠᱟᱱ ᱟᱭᱳ ᱦᱚᱦᱚ ᱠᱚᱫᱚ ᱯᱟᱯ ᱠᱟᱱᱟ ᱵᱟᱹᱵᱩ, ᱯᱟᱯ ᱠᱟᱱᱟ᱾ ᱩᱭᱦᱟᱹᱨ ᱢᱮ ᱵᱟᱹᱵᱩ, ᱟᱢ ᱜᱮ ᱤᱱᱟᱹ ᱦᱤᱞᱳᱜ ᱢᱮᱛᱟᱫᱤᱧ ᱛᱟᱦᱮᱸᱫ, ᱡᱩᱫᱤ ᱱᱚᱣᱟ ᱠᱟᱛᱷᱟ ᱥᱟᱹᱨᱤ ᱜᱮᱭᱟ, ᱮᱱᱠᱷᱟᱱ ᱱᱩᱠᱩ ᱫᱤᱥᱚᱢ ᱦᱚᱲ ᱥᱟᱢᱟᱝ ᱨᱮ ᱤᱧ ᱟᱡ ᱵᱟᱡᱟᱨ ᱵᱤᱠᱤᱞ ᱢᱮᱱᱛᱮᱧ ᱢᱮᱛᱟᱭᱟ ᱟᱨ ᱯᱤᱛᱚᱞ ᱴᱚᱴᱠᱚᱧ ᱟᱛᱟᱭᱟ ᱢᱮᱱᱛᱮ᱾ ᱡᱩᱫᱤ ᱱᱚᱣᱟ ᱠᱟᱛᱷᱟ ᱥᱟᱹᱨᱤ ᱜᱮᱭᱟ, ᱮᱱᱠᱷᱟᱱ ᱦᱩᱱᱟᱹᱝ ᱤᱧ ᱱᱩᱠᱩ ᱫᱤᱥᱚᱢ ᱦᱚᱲ ᱥᱟᱢᱟᱝ ᱨᱮᱢ ᱚᱯᱚᱢᱟᱱ ᱠᱤᱧᱟ᱾ ᱵᱟᱡᱟᱨ ᱵᱤᱠᱤᱞ ᱟᱨ ᱟᱣᱟᱡ ᱵᱤᱱ ᱵᱟᱹᱵᱩ, ᱯᱤᱛᱚᱞ ᱴᱚᱴᱠᱚ᱾ ᱤᱱᱟᱹ ᱦᱤᱞᱳᱜ ᱫᱚ ᱴᱷᱤᱠ ᱜᱮᱢ ᱢᱮᱱ ᱞᱮᱜᱼᱟ᱾ ᱤᱧ ᱟᱭᱳ ᱫᱚᱭ ᱥᱟᱡᱟᱣ ᱠᱟᱱᱟ ᱵᱟᱡᱟᱨ ᱵᱤᱠᱤᱞ ᱟᱨ ᱱᱩᱠᱩ ᱫᱤᱥᱚᱢ ᱦᱚᱲ ᱦᱚᱲ ᱠᱚ ᱥᱟᱢᱟᱝ ᱨᱮ ᱯᱤᱛᱚᱞ ᱠᱟᱴᱠᱚᱢ᱾ ᱚᱦᱚ, ᱯᱤᱛᱚᱞ ᱠᱟᱴᱠᱚᱢ᱾ ᱠᱟᱠᱟ, ᱥᱟᱢᱱᱮ ᱩᱱᱤ ᱵᱤᱪᱟᱹᱨ᱾ ᱵᱟᱝᱟ ᱵᱮᱴᱟ, ᱵᱟᱝᱟ, ᱟᱞᱚᱢ ᱫᱟᱬᱟᱭᱟ ᱵᱮᱴᱟ, ᱟᱞᱚᱢ ᱫᱟᱬᱟᱭᱟ᱾ ᱵᱟᱝ ᱦᱤᱞᱤᱫᱟᱹᱭ, ᱠᱟᱠᱟ ᱪᱟᱸᱫᱮ ᱯᱷᱩᱨ ᱠᱟᱛᱮ ᱟᱲᱟᱜ᱾ ᱛᱮᱦᱮᱧ ᱡᱩᱫᱤ ᱦᱤᱞᱤᱫᱟᱹᱭ, ᱟᱢ ᱞᱮ ᱟᱲᱟᱢᱟ, ᱮᱱᱠᱷᱟᱱ ᱥᱟᱱᱟᱢ ᱵᱟᱹᱦᱩ ᱠᱩᱲᱤ ᱱᱚᱝᱠᱟ ᱜᱮᱠᱚ ᱯᱩᱡᱩᱡᱚᱜᱼᱟ᱾ ᱥᱟᱡᱟᱣ ᱠᱟᱱ ᱦᱤᱞᱤᱫᱟᱹᱭ ᱵᱟᱡᱟᱨ ᱵᱷᱤᱛᱤᱨ᱾ ᱵᱟᱝᱟ ᱵᱮᱴᱟ, ᱵᱟᱝᱟ᱾ ᱦᱚᱸ, ᱦᱚᱸ, ᱟᱹᱞᱤᱧ ᱞᱤᱧ ᱥᱟᱵᱮ ᱠᱟᱱᱟ᱾ ᱮᱠᱫᱚᱢ ᱞᱤᱧ ᱥᱟᱵᱮ ᱠᱟᱱᱟ᱾ ᱟᱞᱚᱢ ᱦᱮᱡᱟ, ᱢᱚᱴᱮ ᱢᱚᱴᱮ ᱟᱞᱚᱢ ᱦᱮᱡᱟ᱾ ᱟᱹᱰᱤ ᱟᱨᱟᱢ ᱥᱮ, ᱟᱨᱟᱢ ᱥᱮ᱾ ᱟᱨᱦᱚᱸ ᱤᱧᱟᱹᱜ ᱨᱟᱹᱜᱤ ᱢᱟ ᱵᱷᱮᱜᱟᱨ ᱜᱮᱭᱟ᱾ ᱢᱟ ᱱᱤᱛᱚᱜ ᱫᱚ ᱥᱟᱢᱵᱲᱟᱣ ᱢᱮ᱾ ᱢᱟᱲᱟᱝ ᱥᱮ ᱴᱤᱯᱤ ᱞᱮᱠᱟ ᱴᱷᱤᱲᱤ ᱴᱷᱤᱲᱤ᱾ ᱢᱟ ᱱᱤᱛᱚᱜ ᱫᱚ ᱨᱟᱲᱟᱝ ᱨᱟᱲᱟᱝ ᱮᱠᱫᱚᱢ ᱯᱤᱛᱚᱞ ᱜᱷᱟᱹᱴᱤ᱾ ᱡᱚᱛᱚ ᱦᱚᱲ ᱧᱮᱞ ᱧᱚᱜᱮ ᱯᱮ ᱛᱟᱵᱚᱱ, ᱡᱟᱦᱟᱸ ᱛᱤᱱᱟᱹᱜ ᱪᱷᱚᱠᱚ ᱠᱚᱨᱮ ᱢᱮᱱᱟᱜ ᱯᱮᱭᱟ, ᱵᱟᱝᱠᱷᱟᱱ ᱚᱱᱟ ᱥᱩᱨ ᱵᱟᱨᱟ ᱵᱟᱹᱨᱥᱤ ᱠᱚᱨᱮ, ᱮᱠᱫᱚᱢ ᱢᱟᱲᱟᱝ ᱫᱚ ᱱᱚᱝᱠᱟᱭ ᱠᱟᱛᱷᱟ ᱛᱟᱦᱮᱸ ᱫᱚ, ᱟᱡ ᱮ ᱨᱚᱲ ᱠᱤᱪᱷᱩ ᱠᱚᱲᱟ ᱮᱴᱨᱟᱠᱥᱚᱱ ᱠᱚ ᱛᱟᱦᱮᱸ, ᱱᱤᱛᱚᱝ ᱫᱚ ᱮᱠᱫᱚᱢ ᱜᱟᱹᱰᱤ ᱨᱮ ᱨᱩᱠᱩ ᱟᱠᱟᱱ ᱠᱷᱟᱱ ᱱᱤᱛᱚᱝ ᱫᱚ ᱠᱚᱲᱟᱭ ᱜᱚᱴ ᱠᱚᱣᱟ᱾ ᱤᱱᱟᱹ ᱠᱷᱟᱱ ᱪᱮᱞᱮ ᱦᱤᱞᱤ ᱫᱟᱹᱭ, ᱪᱮᱫ ᱞᱮᱠᱟ ᱵᱩᱡᱷᱟᱹᱜ ᱠᱟᱱᱟ? ᱱᱤᱛᱚᱜ ᱫᱚ ᱨᱟᱹᱜᱤ ᱜᱚᱫᱚᱜ ᱠᱟᱱᱟ ᱵᱟᱪᱮ? ᱟᱨᱮ, ᱩᱱ ᱡᱚᱦᱚᱜ ᱢᱟ ᱢᱤᱥᱛᱨᱤ ᱠᱚᱱᱴᱨᱟᱠᱴ ᱥᱟᱞᱟᱜ ᱫᱤᱱ ᱜᱮ ᱴᱟᱠᱟ ᱯᱩᱭᱥᱟᱹ ᱠᱷᱟᱹᱞᱤ ᱥᱮᱱᱮᱡ ᱥᱮᱨᱮᱧ ᱢᱮ ᱛᱟᱦᱮᱸᱱ᱾ ᱟᱹᱰᱤ ᱨᱟᱹᱥᱠᱟᱹ ᱛᱟᱦᱮᱸ ᱫᱤᱠᱩ ᱪᱷᱟᱹᱛᱤᱠ ᱯᱟᱴᱚᱠ ᱥᱟᱞᱟᱜ ᱠᱷᱤᱞᱰᱩ ᱮᱱᱮᱡ᱾ ᱢᱟ ᱥᱟᱢᱵᱲᱟᱣ ᱢᱮ᱾ ᱱᱤᱛᱚᱝ ᱫᱚ ᱚᱱᱟ ᱦᱤᱞᱟᱹᱣ ᱢᱮ ᱟᱨ ᱴᱷᱤᱲᱤ ᱴᱷᱤᱲᱤ ᱥᱟᱰᱮ ᱦᱚᱪᱚᱭ ᱢᱮ᱾ ᱟᱨ ᱱᱤᱛᱚᱜ ᱫᱚ ᱤᱧ ᱫᱩᱧ ᱪᱟᱞᱟᱜ ᱠᱟᱱᱟ᱾ ᱟᱨ ᱱᱤᱱᱟᱹᱜ ᱠᱟᱛᱷᱟᱧ ᱞᱟᱹᱭ ᱫᱚᱦᱚᱣᱟᱢ ᱠᱟᱱᱟ, ᱡᱟᱦᱟᱸ ᱛᱤᱥ ᱡᱟᱦᱟᱸ ᱠᱚᱨᱮ ᱱᱚᱝᱠᱟ ᱞᱟᱹᱭ ᱵᱩᱡᱷᱟᱹᱣ ᱟᱠᱚ ᱢᱮ, ᱡᱩᱫᱤ ᱵᱟᱧᱪᱟᱣ ᱮᱢ ᱛᱟᱦᱮᱱᱟ, ᱜᱩᱡᱩᱜ ᱠᱷᱟᱱ ᱦᱚᱸ ᱤᱧ ᱟᱥᱤᱨᱵᱟᱫᱽ ᱟᱢ ᱜᱮᱭᱟ᱾ ᱟᱨ ᱡᱩᱫᱤ ᱵᱟᱧᱪᱟᱣ ᱠᱷᱟᱱ ᱫᱚ ᱱᱚᱣᱟ ᱠᱟᱛᱷᱟ ᱞᱟᱹᱭ ᱛᱟᱨᱟ ᱟᱠᱚ ᱢᱮ, ᱫᱤᱥᱚᱢ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱦᱚᱲ ᱢᱤᱢᱤᱫᱴᱟᱝ ᱛᱮᱢ ᱞᱟᱹᱭ ᱵᱩᱡᱷᱟᱹᱣ ᱟᱠᱚᱣᱟ ᱡᱮ ᱤᱧ ᱞᱮᱠᱟ ᱵᱷᱩᱞ ᱫᱚ ᱟᱞᱚᱯᱮ ᱠᱟᱹᱢᱤᱭᱟ᱾ ᱟᱨ ᱤᱧ ᱚᱱᱟ ᱡᱟᱦᱟᱸ ᱛᱤᱱᱟᱹᱜ ᱟᱞᱮᱨᱮᱱ ᱠᱚᱲᱟ ᱠᱚ ᱢᱮᱱᱟᱜ ᱠᱚᱣᱟ, ᱟᱞᱮ ᱠᱟᱹᱢᱤᱭᱟᱹ ᱠᱚᱲᱟ ᱠᱚ, ᱤᱧ ᱱᱚᱣᱟᱧ ᱵᱩᱡᱷᱟᱹᱣ ᱠᱚᱣᱟ, ᱡᱩᱫᱤ ᱡᱟᱦᱟᱸᱭ ᱱᱚᱝᱠᱟ ᱠᱚ ᱠᱟᱛᱷᱟ ᱟᱨ ᱱᱚᱝᱠᱟ ᱯᱷᱳᱱ ᱠᱚᱛᱮ ᱠᱚᱱᱴᱟᱠᱴ ᱱᱚᱢᱵᱚᱨ ᱠᱚ ᱮᱢᱚᱜᱼᱟ, ᱮᱱᱠᱷᱟᱱ ᱦᱟᱞᱚ ᱠᱟᱛᱮ ᱢᱤᱥ ᱠᱚᱞ ᱠᱟᱛᱮ ᱩᱱᱠᱩ ᱫᱚ ᱱᱮᱴᱣᱟᱨᱠ ᱛᱟᱠᱚ ᱯᱩᱨᱟᱹ ᱚᱱᱞᱟᱭᱤᱱ ᱠᱟᱜ ᱯᱮ᱾ ᱟᱨ ᱡᱚᱛᱚ ᱦᱚᱲ ᱛᱟᱵᱚ ᱦᱟᱞᱚ ᱛᱟᱨᱟ ᱪᱟᱞᱚ, ᱚᱱᱠᱟ ᱥᱤᱥᱴᱮᱢ ᱠᱚᱵᱤᱱ ᱢᱮᱛᱟ ᱠᱚᱣᱟ᱾ ᱟᱯᱮ ᱞᱮᱠᱟ ᱡᱩᱫᱤ ᱱᱚᱝᱠᱟ ᱵᱮᱥ ᱪᱮᱦᱨᱟ ᱠᱚ ᱠᱟᱛᱷᱟ, ᱡᱩᱫᱤ ᱵᱟᱠᱚ ᱠᱟᱛᱷᱟᱜᱼᱟ, ᱮᱱᱠᱷᱟᱱ ᱫᱚ ᱚᱱᱟ ᱦᱚᱸᱧ ᱵᱩᱡᱷᱟᱹᱣ ᱛᱟᱨᱟ ᱠᱟᱠᱚᱣᱟ, ᱡᱩᱫᱤ ᱵᱮᱥ ᱠᱩᱲᱤ ᱞᱟᱹᱜᱤᱫ ᱠᱷᱟᱱ ᱵᱮᱥ ᱦᱚᱨ ᱰᱟᱦᱟᱨ ᱯᱟᱸᱡᱟᱭ ᱯᱮ, ᱟᱨ ᱵᱟᱹᱲᱤᱡ ᱠᱩᱲᱤ ᱞᱟᱹᱜᱤᱫ ᱛᱮ ᱠᱷᱟᱱ ᱚᱱᱟ ᱫᱚ ᱱᱟᱜ ᱤᱧᱤᱧ ᱵᱩᱡᱷᱟᱹᱣᱟ᱾ ᱟᱢ ᱡᱟᱦᱟᱸᱭ ᱜᱮ ᱥᱮᱱᱚᱜ ᱠᱟᱱᱟ᱾ ᱟᱞᱮ ᱦᱚᱸᱞᱮ ᱪᱟᱞᱟᱜᱼᱟ ᱵᱟᱠᱷᱟᱱ᱾ ᱡᱤᱭᱚᱱ ᱪᱟᱞᱟᱣ ᱠᱟᱱᱟ ᱛᱟᱞᱟ ᱴᱚᱞᱟ ᱨᱮ᱾ ᱤᱧ ᱜᱟᱛᱮ ᱠᱟᱛᱮ ᱜᱮ ᱤᱧ ᱡᱚᱠᱷᱚᱱ ᱡᱟᱸᱜᱟᱭ ᱨᱟᱹᱯᱩᱫ ᱟᱠᱟᱱᱟ, ᱵᱟᱝᱟ, ᱚᱱᱟ ᱚᱯᱚᱢᱟᱱ ᱥᱟᱦᱟᱣ ᱠᱟᱛᱮ ᱱᱚᱣᱟ ᱟᱛᱳ ᱴᱚᱞᱟ ᱨᱤᱧ ᱛᱟᱦᱮᱱᱟ ᱪᱮᱫ ᱠᱷᱟᱹᱛᱤᱨ? ᱵᱟᱝᱟ, ᱤᱧ ᱫᱚ ᱱᱚᱜᱼᱚᱭ ᱱᱟ ᱯᱤᱛᱚᱞ ᱴᱚᱴᱠᱟ ᱵᱟᱵᱮᱨ ᱛᱮᱜᱮ ᱦᱟᱱᱮ ᱧᱮᱞᱚᱜ ᱠᱟᱱ ᱞᱟᱭᱞᱟ ᱯᱟᱸᱰᱮ, ᱚᱱᱟ ᱰᱟᱹᱨ ᱨᱮᱜᱮᱧ ᱯᱟᱹᱥᱤ ᱜᱩᱡᱩᱜᱼᱟ᱾ ᱦᱳᱭ, ᱯᱟᱹᱥᱤ ᱜᱩᱡᱩᱜᱼᱟ᱾